ᱢᱟᱹᱥᱤ ᱨᱮᱱ ᱜᱚ-ᱵᱟᱵᱟ ᱟᱨ ᱵᱚᱭᱦᱟ ᱢᱤᱥᱨᱟ ᱠᱚ, ᱟᱯᱮ ᱥᱟᱱᱟᱢ ᱠᱚ ᱱᱚᱣᱟ ᱵᱟᱭᱵᱮᱞ ᱪᱮᱪᱮᱫ ᱟᱜ ᱨᱮᱧ ᱟᱛᱟᱝ ᱮᱫ ᱯᱮ ᱠᱟᱱᱟ ᱟᱹᱰᱤ ᱠᱩᱥᱤ ᱟᱨ ᱨᱟᱹᱥᱠᱟᱹ ᱥᱟᱞᱟᱜ᱾ ᱟᱨ ᱤᱥᱚᱨ ᱵᱚᱱ ᱥᱟᱨᱦᱟᱣᱮᱭᱟ, ᱱᱚᱣᱟ ᱫᱟᱢᱟᱱᱟᱜ ᱥᱚᱢᱚᱭᱮ ᱮᱢ ᱠᱟᱜ ᱵᱚᱱᱟ᱾ ᱟᱨ ᱟᱯᱮ ᱥᱟᱱᱟᱢ ᱠᱷᱨᱤᱥᱴᱟᱱ ᱠᱚ ᱟᱹᱰᱤ ᱠᱩᱥᱤ ᱟᱨ ᱨᱟᱹᱥᱠᱟᱹ ᱛᱮᱧ ᱥᱟᱨᱦᱟᱣ ᱯᱮ ᱠᱟᱱᱟ᱾ ᱮᱱᱛᱮ ᱤᱧᱟᱹᱜ ᱵᱷᱤᱰᱤᱭᱳ ᱠᱚᱯᱮ ᱧᱮᱞᱮᱫ ᱠᱟᱱᱟ ᱟᱨ ᱯᱮ ᱪᱮᱫ ᱮᱫ ᱠᱟᱱᱟ ᱟᱨ ᱤᱥᱚᱨ ᱯᱮ ᱥᱟᱨᱦᱟᱣ ᱫᱮ ᱠᱟᱱᱟ᱾ ᱥᱟᱹᱨᱤᱜᱮ ᱤᱥᱚᱨ ᱫᱚ ᱥᱟᱨᱦᱟᱣᱤᱡ ᱞᱮᱠ ᱠᱟᱱ ᱜᱮᱭᱟᱭ᱾ ᱮᱱᱛᱮ ᱩᱱᱤ ᱵᱮᱜᱚᱨ ᱫᱚ ᱟᱵᱚ ᱪᱤᱞᱤ ᱦᱚᱸᱵᱚᱱ ᱵᱟᱝ ᱠᱟᱱᱟ᱾ ᱟᱨ ᱩᱱᱤ ᱜᱮ ᱟᱵᱚ ᱫᱚᱭ ᱥᱤᱨᱡᱟᱹᱣ ᱠᱟᱜ ᱵᱚᱱᱟ ᱟᱨ ᱵᱮᱱᱟᱣ ᱠᱟᱜ ᱵᱚᱱᱟ᱾ ᱛᱚᱵᱮ ᱵᱚᱭᱦᱟ ᱟᱨ ᱢᱤᱥᱨᱟ, ᱛᱮᱦᱮᱧᱟᱜ ᱱᱚᱣᱟ ᱪᱮᱪᱮᱫ ᱟᱜ ᱥᱮ ᱛᱮᱦᱮᱧᱟᱜ ᱵᱷᱤᱰᱤᱭᱳ ᱵᱮᱱᱟᱣ ᱨᱮᱭᱟᱜ ᱡᱚᱥ ᱟᱨ ᱢᱚᱛᱞᱚᱵ ᱫᱚ ᱱᱚᱣᱟ ᱠᱟᱱ ᱜᱮᱭᱟ, ᱡᱮᱢᱚᱱ ᱥᱟᱹᱨᱤᱭᱟᱜ ᱵᱚᱱ ᱵᱟᱰᱟᱭ ᱧᱟᱢ ᱥᱚᱥᱛᱚᱨ ᱠᱷᱚᱱ, ᱟᱨ ᱤᱥᱚᱨ ᱪᱮᱫ ᱮ ᱠᱷᱚᱡᱽ ᱠᱟᱱ ᱚᱱᱟ ᱞᱮᱠᱟ ᱵᱚᱱ ᱛᱟᱲᱟᱢ᱾ ᱥᱮ ᱛᱮᱦᱮᱧ ᱫᱚ ᱥᱚᱥᱛᱚᱨ ᱠᱷᱚᱱ ᱵᱚᱱ ᱪᱮᱫᱟ ᱡᱮ 10 ᱦᱟᱹᱴᱤᱧ ᱥᱮ 10 ᱦᱤᱸᱥ ᱫᱚ ᱪᱮᱫ ᱠᱟᱱᱟ ᱢᱮᱱᱛᱮ, ᱟᱨ ᱱᱚᱣᱟ ᱫᱚ ᱪᱮᱫ ᱤᱥᱚᱨ ᱥᱮᱫ ᱠᱷᱚᱱ ᱠᱟᱱᱟ ᱥᱮ ᱢᱟᱱᱣᱟ ᱠᱚ ᱵᱮᱱᱟᱣ ᱠᱟᱫᱟ ᱢᱤᱢᱤᱫ ᱟᱹᱱ ᱠᱟᱱᱟ, ᱚᱱᱟ ᱵᱚᱱ ᱪᱮᱫᱟ᱾ ᱚᱱᱟ ᱥᱚᱥᱛᱚᱨ ᱠᱚᱵᱚᱱ ᱧᱮᱞᱟ ᱪᱮᱫ ᱮ ᱢᱮᱱᱮᱫ ᱠᱟᱱᱟ ᱤᱥᱚᱨ ᱵᱟᱵᱟ ᱱᱚᱣᱟ ᱵᱤᱥᱚᱭ ᱛᱮ᱾ ᱟᱫᱚ ᱵᱚᱭᱦᱟ ᱟᱨ ᱢᱤᱥᱨᱟ, ᱥᱚᱥᱛᱚᱨ ᱠᱟᱛᱷᱟ ᱵᱚᱱ ᱪᱮᱫ ᱞᱟᱦᱟᱨᱮ ᱟᱵᱚ ᱫᱚ ᱤᱥᱚᱨ ᱴᱷᱮᱱ ᱡᱤᱢᱟᱹᱜ ᱞᱮᱠ ᱠᱟᱱ ᱛᱟᱵᱚᱱᱟ᱾ ᱟᱫᱚ ᱚᱱᱟ ᱤᱭᱟᱹᱛᱮ ᱫᱮᱞᱟ ᱠᱷᱟᱴᱚ ᱛᱮᱵᱚᱱ ᱠᱚᱭᱟ᱾ ᱮ ᱟᱞᱮᱨᱮᱱ ᱥᱮᱨᱢᱟ ᱨᱮ ᱢᱮᱱᱟᱢ ᱵᱟᱵᱟ, ᱜᱩᱱ ᱢᱟᱱᱟᱣ ᱟᱞᱮ ᱡᱚᱦᱟᱨᱟᱢ ᱠᱟᱱᱟ, ᱮᱱᱛᱮᱫ ᱛᱮᱦᱮᱧ ᱫᱷᱟᱹᱵᱤᱡ ᱡᱤᱣᱮᱫ ᱥᱟᱶ ᱮᱢ ᱫᱚᱦᱚ ᱠᱟᱜ ᱞᱮᱭᱟ᱾ ᱟᱨ ᱱᱮᱦᱚᱨᱟᱢ ᱠᱟᱱᱟᱞᱮ ᱵᱟᱵᱟ, ᱟᱞᱮ ᱥᱚᱸᱜᱮ ᱛᱮ ᱱᱤᱭᱟᱹ ᱚᱠᱛᱮ ᱨᱮ ᱦᱩᱭᱩᱜ ᱢᱮ, ᱱᱚᱣᱟ ᱟᱢᱟᱜ ᱡᱤᱣᱮᱫ ᱠᱟᱛᱷᱟ ᱞᱮ ᱪᱮᱫ ᱨᱮ ᱜᱚᱲᱚ ᱟᱨ ᱵᱷᱚᱨ ᱞᱮᱢ, ᱟᱹᱭᱩᱨ ᱟᱨ ᱥᱩᱛᱩᱜ ᱞᱮᱢ, ᱡᱮᱢᱚᱱ ᱚᱠᱟ ᱠᱚᱞᱮ ᱪᱮᱫ ᱱᱚᱣᱟ ᱫᱚ ᱟᱢ ᱥᱮᱫ ᱠᱷᱚᱱ ᱵᱟᱲᱟᱭ ᱞᱮ ᱪᱮᱫ ᱢᱟ ᱟᱨ ᱞᱮ ᱨᱮᱵᱮᱫ ᱫᱚᱦᱚᱭ, ᱟᱨ ᱚᱱᱠᱟᱛᱮ ᱮᱴᱟᱜ ᱠᱚᱦᱚᱸ ᱞᱮ ᱞᱟᱹᱭ ᱦᱟᱹᱴᱤᱧ ᱫᱟᱲᱮᱭᱟᱠᱚ ᱚᱠᱟ ᱟᱢ ᱫᱟᱹᱭᱤᱠᱮᱢ ᱮᱢ ᱠᱟᱣ ᱞᱮ᱾ ᱮ ᱵᱟᱵᱟ, ᱟᱞᱮ ᱫᱚ ᱟᱹᱰᱤ ᱜᱮᱞᱮ ᱱᱟᱪᱟᱨ ᱟᱨ ᱞᱮ ᱵᱩᱯᱲᱤᱡ ᱜᱮᱭᱟ, ᱫᱟᱲᱮ ᱟᱨ ᱥᱚᱠᱛᱤ ᱵᱟᱹᱱᱩᱜ ᱛᱟᱞᱮᱭᱟ, ᱫᱮ ᱟᱢᱜᱮ ᱫᱟᱲᱮ ᱦᱚᱪᱚ ᱞᱮᱢ ᱟᱨ ᱞᱩᱛᱩᱨ ᱮᱢᱟᱣᱞᱮᱢ, ᱡᱮᱢᱚᱱ ᱞᱮ ᱟᱸᱡᱚᱢ ᱟᱨ ᱵᱩᱡᱷᱟᱹᱣ ᱞᱟᱹᱜᱤᱫ ᱵᱩᱫᱽᱫᱷᱤ ᱟᱨ ᱜᱮᱭᱟᱱ ᱠᱚ ᱮᱢᱟᱣᱞᱮᱢ᱾ ᱟᱨ ᱵᱟᱵᱟ, ᱚᱱᱠᱟᱛᱮ ᱚᱱᱟ ᱞᱮᱠᱟᱞᱮ ᱥᱮᱱᱚᱜ ᱥᱮᱞᱮ ᱛᱟᱲᱟᱢ᱾ ᱠᱟᱹᱭ ᱟᱨ ᱜᱟᱹᱴ ᱠᱚ ᱤᱠᱟᱹ ᱠᱟᱛᱟᱞᱮᱢ, ᱱᱤᱭᱟᱹ ᱜᱮ ᱦᱩᱰᱤᱧ ᱵᱩᱯᱲᱤᱡ ᱠᱚᱭ ᱡᱚᱝ ᱠᱚᱭ ᱠᱮᱫᱟᱞᱮ ᱡᱤᱥᱩ ᱢᱟᱹᱥᱤ ᱧᱩᱛᱩᱢ ᱛᱮ, ᱟᱢᱮᱱ᱾ ᱫᱮᱞᱟ ᱵᱚᱱ ᱵᱚᱭᱦᱟ ᱟᱨ ᱢᱤᱥᱨᱟ, ᱱᱚᱣᱟ ᱠᱷᱟᱴᱚ ᱥᱚᱢᱚᱭ ᱛᱮᱵᱚᱱ ᱪᱮᱫᱟ ᱛᱮᱦᱮᱧ ᱡᱮ 10 ᱦᱟᱹᱴᱤᱧ ᱥᱮ 10 ᱦᱤᱸᱥ ᱫᱚ ᱪᱮᱫ ᱠᱟᱱᱟ ᱢᱮᱱᱛᱮ᱾ ᱟᱭᱢᱟ ᱦᱚᱲ ᱫᱚ ᱯᱟᱥᱮᱡ ᱵᱚᱱ ᱟᱸᱡᱚᱢ ᱵᱟᱲᱟ ᱟᱠᱟᱫ ᱜᱮᱭᱟ ᱟᱨ ᱯᱟᱥᱮᱡ ᱵᱚᱱ ᱜᱟᱯᱟᱞᱢᱟᱨᱟᱣ ᱟᱠᱟᱫ ᱜᱮᱭᱟ, ᱦᱩᱫᱤᱥ ᱵᱟᱲᱟ ᱟᱠᱟᱫ ᱜᱮᱭᱟ ᱱᱚᱣᱟ ᱵᱤᱥᱚᱭ ᱛᱮᱫᱚ, ᱡᱮ ᱜᱮᱞᱟᱜ ᱦᱟᱹᱴᱤᱧ ᱥᱮ ᱜᱮᱞ ᱦᱤᱸᱥ ᱫᱚ ᱪᱮᱫ ᱠᱟᱱᱟ ᱢᱮᱱᱛᱮ᱾ ᱟᱫᱚ ᱛᱮᱦᱮᱧ ᱤᱧ ᱠᱷᱚᱡᱽ ᱠᱟᱱᱟ ᱡᱮ ᱯᱷᱟᱭᱞᱟᱣ ᱛᱮ ᱱᱚᱣᱟ ᱜᱮᱞᱟᱜ ᱦᱤᱸᱥ ᱥᱮ ᱜᱮᱞ ᱦᱟᱹᱴᱤᱧ ᱤᱧ ᱞᱟᱹᱭ ᱦᱟᱹᱴᱤᱧ ᱵᱚᱱᱟ᱾ ᱫᱮᱞᱟ ᱛᱚᱵᱮ ᱯᱟᱹᱦᱤᱞ ᱛᱮᱵᱚᱱ ᱪᱮᱫᱟ ᱡᱮ ᱱᱚᱣᱟ ᱜᱮᱞᱟᱜ ᱦᱟᱹᱴᱤᱧ ᱥᱮ ᱜᱮᱞ ᱦᱤᱸᱥ ᱫᱚ ᱚᱠᱟ ᱠᱷᱚᱱ ᱦᱮᱡ ᱮᱱᱟ, ᱚᱠᱟ ᱠᱷᱚᱱ ᱮᱦᱚᱵ ᱮᱱᱟ, ᱩᱱᱤ ᱫᱚ ᱚᱠᱚᱭ ᱦᱚᱲᱮ ᱛᱟᱦᱮᱸ ᱠᱟᱱᱟ, ᱚᱠᱚᱭ ᱱᱚᱣᱟ ᱜᱮᱞᱟᱜ ᱦᱟᱹᱴᱤᱧ ᱥᱮ ᱜᱮᱞᱟᱜ ᱦᱤᱸᱥ ᱫᱚᱭ ᱮᱦᱚᱵ ᱞᱮᱫᱟ᱾ ᱫᱮᱞᱟ ᱵᱚᱱ ᱯᱟᱲᱦᱟᱣᱟ ᱚᱠᱟᱴᱟᱜ ᱫᱚ ᱵᱚᱱ ᱧᱟᱢᱮᱫ ᱠᱟᱱ ᱡᱮᱱᱮᱥᱤᱥ 14 ᱨᱮᱭᱟᱜ 20 ᱨᱮ᱾ ᱡᱩᱫᱤ ᱚᱸᱰᱮ ᱵᱚᱱ ᱯᱟᱲᱦᱟᱣ ᱞᱮᱠᱷᱟᱱ, ᱚᱸᱰᱮ ᱫᱚ ᱟᱵᱨᱟᱦᱟᱢ ᱵᱤᱥᱚᱭ ᱛᱮᱵᱚᱱ ᱪᱮᱫ ᱮᱫ ᱠᱟᱱᱟ᱾ ᱟᱵᱨᱟᱦᱟᱢ ᱫᱚ ᱡᱚᱛᱚ ᱠᱷᱚᱱ ᱯᱟᱹᱦᱤᱞ ᱨᱮ ᱪᱮᱫ ᱮ ᱮᱢ ᱞᱮᱫᱟ? ᱜᱮᱞ ᱦᱤᱸᱥ ᱮ ᱮᱢ ᱞᱮᱫᱟ, ᱥᱮ ᱜᱮᱞ ᱦᱟᱹᱴᱤᱧ ᱮ ᱮᱢ ᱞᱮᱫᱟ᱾ ᱱᱚᱣᱟ ᱵᱚᱱ ᱧᱟᱢᱮᱫ ᱠᱟᱱᱟ ᱥᱚᱥᱛᱚᱨ ᱨᱮ᱾ ᱱᱚᱣᱟ ᱫᱚ ᱟᱹᱰᱤ ᱞᱟᱦᱟ ᱨᱮᱭᱟᱜ ᱠᱟᱛᱷᱟ ᱠᱟᱱᱟ, ᱵᱚᱭᱦᱟ ᱢᱤᱥᱨᱟ᱾ ᱱᱚᱣᱟ ᱫᱷᱟᱹᱨᱛᱤ ᱨᱮ ᱥᱮ ᱤᱥᱨᱟᱭᱮᱞ ᱦᱚᱲ ᱠᱚ ᱢᱳᱥᱮ ᱟᱹᱱ ᱟᱹᱨᱤ ᱮᱢᱟ ᱠᱚ, ᱚᱱᱟ ᱞᱟᱦᱟ ᱨᱮᱭᱟᱜ ᱠᱟᱛᱷᱟ ᱠᱟᱱᱟ᱾ ᱚᱱᱟ ᱠᱷᱚᱱ ᱟᱹᱰᱤ ᱞᱟᱦᱟ ᱜᱮᱭᱟ, ᱴᱷᱤᱠ ᱜᱮᱭᱟ᱾ ᱩᱱ ᱨᱮᱜᱮ ᱱᱩᱭ ᱟᱵᱨᱟᱦᱟᱢ ᱫᱚ ᱤᱥᱚᱨ ᱜᱮᱞᱟᱜ ᱦᱤᱸᱥ ᱮᱢᱟᱣᱟᱫᱮ ᱛᱟᱦᱮᱱᱟᱭ ᱥᱮ ᱮᱢ ᱨᱩᱣᱟᱹᱲᱟᱫᱮ ᱛᱟᱦᱮᱱᱟᱭ᱾ ᱛᱚ ᱱᱚᱝᱠᱟ ᱵᱚᱱ ᱪᱮᱫ ᱮᱫ ᱠᱟᱱᱟ ᱥᱚᱥᱛᱚᱨ ᱠᱷᱚᱱ᱾ ᱛᱚ ᱱᱚᱣᱟ ᱟᱞᱚᱵᱚᱱ ᱢᱮᱱ ᱢᱟ ᱥᱮ ᱟᱞᱚᱵᱚᱱ ᱦᱩᱫᱤᱥ ᱢᱟ, ᱱᱚᱣᱟ ᱢᱟ ᱢᱳᱥᱮᱭᱟᱜ ᱟᱹᱱ ᱠᱟᱱᱟ ᱥᱮ ᱢᱳᱥᱮ ᱱᱚᱣᱟ ᱟᱹᱱ ᱫᱚᱭ ᱟᱹᱜᱩ ᱟᱠᱟᱫᱟ ᱤᱥᱨᱟᱭᱮᱞ ᱦᱚᱲ ᱠᱚ ᱞᱟᱹᱜᱤᱫ᱾ ᱵᱟᱝ, ᱢᱳᱥᱮ ᱠᱷᱚᱱ ᱞᱟᱦᱟ ᱨᱮᱭᱟᱜ ᱠᱟᱛᱷᱟ ᱠᱟᱱᱟ ᱱᱚᱰᱮ ᱫᱚᱭ ᱨᱚᱲᱮᱫ ᱠᱟᱱᱟ᱾ ᱤᱱᱟᱹ ᱛᱟᱭᱚᱢ ᱵᱚᱱ ᱧᱟᱢᱮᱫ ᱠᱟᱱᱟ ᱡᱮᱱᱮᱥᱤᱥ 28 ᱨᱮᱭᱟᱜ 22 ᱨᱮ᱾ ᱚᱸᱰᱮ ᱵᱚᱱ ᱯᱟᱲᱦᱟᱣ ᱞᱮᱠᱷᱟᱱ ᱵᱚᱱ ᱧᱟᱢᱟ, ᱚᱸᱰᱮ ᱫᱚ ᱡᱟᱠᱚᱵ ᱵᱤᱥᱚᱭ ᱛᱮ᱾ ᱡᱟᱠᱚᱵ ᱫᱚ ᱛᱤᱱᱨᱮᱭ ᱠᱩᱠᱢᱩ ᱞᱮᱫᱟ, ᱚᱱᱮ ᱜᱤᱛᱤᱡ ᱞᱮᱱ, ᱚᱱᱮ ᱫᱟᱹᱲᱮᱫ ᱛᱟᱦᱮᱱ ᱰᱟᱦᱟᱨ ᱨᱮ, ᱟᱨ ᱛᱤᱱᱨᱮ ᱚᱸᱰᱮᱭ ᱠᱩᱠᱢᱩ ᱠᱮᱫᱟ, ᱟᱨ ᱠᱩᱠᱢᱩ ᱛᱟᱭᱚᱢ ᱚᱱᱟ ᱴᱷᱟᱹᱭ ᱨᱮᱭᱟᱜ ᱧᱩᱛᱩᱢ ᱦᱚᱸᱭ ᱫᱚᱦᱚ ᱠᱮᱫᱟ, ᱧᱩᱛᱩᱢ ᱫᱟᱜᱼᱟᱭ᱾ ᱟᱨ ᱤᱱᱟᱹ ᱠᱟᱛᱮᱫ ᱚᱸᱰᱮ ᱵᱚᱱ ᱧᱟᱢᱮᱫ ᱠᱟᱱᱟ ᱡᱮ ᱩᱱᱤ ᱦᱚᱸ ᱤᱥᱚᱨ ᱵᱟᱵᱟ ᱜᱮᱞᱟᱜ ᱦᱤᱸᱥᱮ ᱮᱢᱟᱣᱟᱭᱟ ᱢᱮᱱᱛᱮ ᱚᱸᱰᱮ ᱜᱚᱜ ᱠᱟᱛᱷᱟᱭ ᱨᱚᱲᱮᱫ ᱠᱟᱱᱟ ᱵᱚᱱ ᱧᱟᱢᱮᱫ ᱠᱟᱱᱟ᱾ ᱤᱱᱟᱹ ᱠᱟᱛᱮᱫ ᱤᱵᱨᱤ ᱠᱚ 7 ᱨᱮ 1 ᱠᱷᱚᱱ 9 ᱨᱮᱵᱚᱱ ᱯᱟᱲᱦᱟᱣ ᱞᱮᱠᱷᱟᱱ ᱚᱸᱰᱮ ᱵᱚᱱ ᱧᱟᱢᱟ ᱵᱚᱭᱦᱟ ᱟᱨ ᱢᱤᱥᱨᱟ, ᱚᱸᱰᱮ ᱫᱚ ᱢᱤᱞᱠᱤᱥᱮᱫᱮᱠ ᱵᱤᱥᱚᱭ ᱛᱮ ᱚᱞ ᱟᱠᱟᱱᱟ᱾ ᱢᱮᱱᱮᱫ ᱠᱟᱱᱟᱭ ᱢᱤᱞᱠᱤᱥᱮᱫᱮᱠ ᱱᱩᱭ ᱦᱚᱸ ᱱᱩᱭ ᱫᱚ ᱚᱠᱚᱭᱮ ᱛᱟᱦᱮᱸ ᱠᱟᱱᱟ? ᱱᱩᱭ ᱱᱟᱭᱠᱮᱭ ᱛᱟᱦᱮᱸ ᱠᱟᱱᱟ᱾ ᱱᱩᱭ ᱦᱚᱸ ᱚᱱᱟ ᱵᱤᱥᱚᱭ ᱛᱮ ᱚᱸᱰᱮ ᱚᱞ ᱟᱠᱟᱱᱟ ᱵᱚᱱ ᱧᱟᱢᱟ ᱡᱮ ᱩᱱᱤ ᱦᱚᱸ 10 ᱦᱤᱸᱥ ᱥᱮ ᱮᱢᱮᱫ ᱠᱟᱱ ᱛᱟᱦᱮᱱᱟ᱾ ᱵᱚᱭᱦᱟ ᱟᱨ ᱢᱤᱥᱨᱟ, ᱱᱚᱝᱠᱟ ᱛᱮᱵᱚᱱ ᱧᱟᱢᱮᱫ ᱠᱟᱱᱟ, ᱥᱚᱥᱛᱚ ᱨᱮ ᱞᱟᱹᱭ ᱵᱚᱱ ᱠᱟᱱᱟᱭ ᱡᱮ ᱱᱚᱣᱟ ᱫᱚ ᱮᱛᱚᱦᱚᱵ ᱠᱷᱚᱱ ᱜᱮ ᱢᱮᱱᱟᱜᱼᱟ, ᱮᱛᱚᱦᱚᱵ ᱠᱷᱚᱱ ᱜᱮ ᱱᱚᱣᱟ ᱫᱚ ᱪᱤᱠᱟᱹᱜ ᱠᱟᱱᱟ, ᱦᱮᱡ ᱟᱹᱜᱩ ᱠᱟᱱᱟ᱾ ᱴᱷᱤᱠ ᱜᱮᱭᱟ? ᱟᱨ ᱱᱚᱝᱠᱟ ᱜᱮ ᱟᱨᱦᱚᱸ ᱟᱭᱢᱟ ᱜᱚᱴᱮᱡ ᱥᱚᱥᱛᱚ ᱨᱮᱵᱚᱱ ᱧᱟᱢᱮᱫ ᱠᱟᱱᱟ ᱟᱨ ᱵᱚᱱ ᱯᱟᱲᱦᱟᱣᱟ ᱫᱮᱞᱟ᱾ ᱚᱱᱟ ᱤᱭᱟᱹᱛᱮ ᱫᱟᱭᱟ ᱠᱟᱛᱮ ᱱᱚᱣᱟ ᱵᱷᱤᱰᱤᱭᱳ ᱢᱩᱪᱟᱹᱫ ᱫᱷᱟᱹᱨᱤᱡ ᱧᱮᱞ ᱛᱟᱵᱚᱱ ᱯᱮ᱾ ᱡᱩᱫᱤ ᱱᱚᱣᱟ ᱠᱚ ᱵᱤᱥᱚᱭ ᱛᱮ ᱟᱨᱦᱚᱸ ᱟᱹᱰᱤ ᱢᱚᱡᱽ ᱪᱮᱪᱮᱫ ᱥᱟᱱᱟᱭᱮᱫ ᱵᱚᱱ ᱠᱟᱱ ᱠᱷᱟᱱ, ᱢᱩᱪᱟᱹᱫ ᱫᱷᱟᱹᱨᱤᱡ ᱱᱚᱣᱟ ᱵᱷᱤᱰᱤᱭᱳ ᱧᱮᱞ ᱛᱟᱵᱚᱱ ᱯᱮ, ᱟᱫᱚ ᱯᱮ ᱵᱩᱡᱷᱟᱹᱣᱟ᱾ ᱱᱩᱢᱮᱨᱤ ᱯᱩᱛᱷᱤ 18 ᱨᱮᱭᱟᱜ 20 ᱠᱷᱚᱱ 24 ᱫᱷᱟᱹᱨᱤᱡ ᱵᱚᱱ ᱯᱟᱲᱦᱟᱣ ᱞᱮᱠᱷᱟᱱ ᱚᱸᱰᱮ ᱵᱚᱱ ᱧᱟᱢᱟ, ᱢᱮᱱᱮᱫ ᱠᱟᱱᱟᱭ, ᱱᱚᱣᱟ 10 ᱦᱟᱹᱴᱤᱧ ᱥᱮ 10 ᱦᱤᱸᱥ ᱫᱚ ᱢᱤᱫᱴᱮᱱ ᱤᱥᱚᱨᱟᱜ ᱠᱟᱹᱢᱤ ᱨᱮ ᱞᱟᱜᱟᱣᱜ ᱠᱟᱱᱟ᱾ ᱚᱱᱟ ᱥᱟᱯᱳᱨᱴ ᱞᱟᱹᱜᱤᱫ ᱤᱥᱚᱨᱟᱜ ᱠᱟᱹᱢᱤ ᱟᱢ ᱫᱚᱢ ᱪᱤᱠᱟᱹᱭᱮᱫ ᱠᱟᱱᱟᱢ, ᱚᱱᱟ ᱱᱚᱣᱟᱢ ᱮᱢᱮᱫ ᱛᱮ ᱩᱱᱤᱭᱟᱜ ᱤᱥᱚᱨᱟᱜ ᱠᱟᱹᱢᱤᱢ ᱪᱤᱠᱟᱹᱭᱮᱫᱟᱢ, ᱥᱟᱯᱳᱨᱴ ᱫᱟᱢ ᱥᱮ ᱩᱱᱤᱭᱟᱜ ᱠᱟᱹᱢᱤ ᱨᱮᱢ ᱜᱚᱲᱚᱜ ᱠᱟᱱᱟ ᱢᱮᱱᱛᱮ ᱵᱚᱱ ᱪᱮᱫ ᱮᱫ ᱠᱟᱱᱟ, ᱵᱚᱭᱦᱟ ᱟᱨ ᱢᱤᱥᱨᱟ᱾ ᱵᱚᱭᱦᱟ ᱟᱨ ᱢᱤᱥᱨᱟ, 10 ᱦᱟᱹᱴᱤᱧ ᱫᱚ ᱪᱮᱫ ᱠᱟᱱᱟ? ᱡᱮᱱᱮᱥᱤᱥ ᱯᱩᱛᱷᱤ ᱨᱮᱭᱟᱜ ᱜᱮ ᱟᱨᱦᱚᱸ ᱵᱚᱱ ᱯᱟᱲᱦᱟᱣᱟ, 28 ᱨᱮᱭᱟᱜ 2 ᱨᱮ᱾ ᱚᱸᱰᱮ ᱵᱚᱱ ᱯᱟᱲᱦᱟᱣ ᱞᱮᱠᱷᱟᱱ ᱵᱚᱱ ᱧᱟᱢᱟ, ᱢᱮᱱᱮᱫ ᱠᱟᱱᱟᱭ, 10 ᱦᱟᱹᱴᱤᱧ ᱨᱮᱭᱟᱜ ᱢᱤᱫ ᱦᱟᱹᱴᱤᱧ ᱜᱮ ᱜᱮᱞᱟᱜ ᱦᱤᱸᱥ ᱫᱚᱠᱚ ᱢᱮᱛᱟᱜ ᱠᱟᱱᱟ᱾ ᱤᱝᱞᱤᱥ ᱛᱮᱵᱚᱱ ᱯᱟᱲᱦᱟᱣ ᱞᱮᱠᱷᱟᱱ, ᱤᱝᱞᱤᱥ ᱛᱮᱠᱚ ᱢᱮᱛᱟᱜ ᱠᱟᱱᱟ 1/10᱾ ᱢᱟᱱᱮ 10 ᱵᱷᱟᱜᱽ ᱠᱷᱚᱱ ᱢᱤᱫ ᱵᱷᱟᱜᱽ᱾ ᱴᱷᱤᱠ ᱜᱮᱭᱟ, 10 ᱵᱷᱟᱜᱽ ᱠᱷᱚᱱ ᱢᱤᱫ ᱵᱷᱟᱜᱽ, ᱚᱱᱟᱜᱮ 10 ᱦᱤᱸᱥ ᱫᱚ᱾ ᱴᱷᱤᱠ ᱜᱮᱭᱟ, ᱚᱱᱟ ᱵᱚᱱ ᱧᱟᱢᱮᱫ ᱠᱟᱱᱟ᱾ ᱟᱨ ᱰᱤᱴᱨᱳᱱᱚᱢᱤ 14 ᱨᱮᱭᱟᱜ 22 ᱨᱮᱵᱚᱱ ᱯᱟᱲᱦᱟᱣ ᱞᱮᱠᱷᱟᱱ ᱚᱸᱰᱮ ᱟᱹᱰᱤ ᱥᱟᱯᱷᱟ ᱥᱟᱹᱯᱷᱤ ᱜᱮ ᱚᱞ ᱟᱠᱟᱱᱟ ᱟᱵᱚ ᱞᱟᱹᱜᱤᱫ, ᱚᱸᱰᱮ ᱯᱟᱲᱦᱟᱣ ᱛᱟᱵᱚᱱ ᱯᱮ᱾ ᱛᱚᱵᱮ ᱵᱚᱭᱦᱟ ᱟᱨ ᱢᱤᱥᱨᱟ, ᱵᱟᱭᱵᱮᱞ ᱞᱮᱠᱟᱛᱮ 10 ᱦᱤᱸᱥ ᱫᱚ ᱟᱨᱦᱚᱸ ᱪᱮᱫ ᱞᱮᱠᱟ ᱛᱮᱵᱚᱱ ᱵᱩᱡᱷᱟᱹᱣ ᱫᱟᱲᱮ ᱠᱮᱭᱟ ᱥᱮ ᱪᱮᱫ ᱵᱚᱱ ᱢᱮᱱ ᱠᱮᱭᱟ? ᱟᱨ ᱚᱱᱟ ᱫᱚ ᱟᱢᱟᱜ ᱞᱟᱵᱷ ᱥᱮ ᱟᱢᱫᱟᱱᱤ, ᱚᱠᱟᱴᱟᱜ ᱤᱱᱴᱟᱨᱮᱥᱴ ᱦᱚᱸᱵᱚᱱ ᱢᱮᱛᱟᱜ ᱠᱟᱱ, ᱦᱮᱸ, ᱨᱮᱭᱟᱜ ᱜᱮᱞᱟᱜ ᱦᱟᱹᱴᱤᱧ ᱠᱷᱚᱱ ᱢᱤᱫ ᱦᱟᱹᱴᱤᱧ ᱚᱠᱟᱴᱟᱜ ᱮᱢ ᱮᱢ, ᱚᱱᱟᱜᱮ ᱤᱥᱚᱨ ᱫᱚ ᱪᱮᱫ ᱮ ᱢᱮᱛᱟᱜ ᱠᱟᱱᱟ? ᱜᱮᱞᱟᱜ ᱦᱟᱹᱴᱤᱧ ᱥᱮ 10 ᱦᱤᱸᱥ ᱵᱚᱱ ᱢᱮᱛᱟᱜ ᱠᱟᱱᱟ᱾ ᱟᱨ ᱚᱱᱟ ᱫᱚ ᱤᱥᱚᱨᱟᱜ ᱠᱟᱱᱟ᱾ ᱴᱷᱤᱠ ᱜᱮᱭᱟ? ᱚᱱᱟ ᱵᱚᱱ ᱵᱩᱡᱷᱟᱹᱣ ᱠᱟᱜ ᱢᱮ, ᱚᱱᱟ ᱫᱚ ᱤᱥᱚᱨᱟᱜ ᱠᱟᱱᱟ᱾ ᱚᱱᱟ ᱚᱠᱟᱴᱟᱜ ᱞᱟᱵᱷ ᱠᱮᱫ, ᱚᱠᱟᱴᱟᱜ ᱫᱚᱢ ᱟᱨᱡᱟᱣ ᱞᱮᱫ, ᱚᱱᱟ ᱨᱮᱭᱟᱜ ᱞᱟᱵᱷ ᱛᱮᱫ ᱚᱱᱟ ᱠᱟᱱ ᱜᱮᱭᱟ 10 ᱦᱤᱸᱥ ᱫᱚ᱾ ᱱᱚᱣᱟ ᱵᱚᱱ ᱵᱩᱡᱷᱟᱹᱣ ᱠᱟᱜ ᱢᱟ ᱢᱚᱡᱽ ᱛᱮ᱾ ᱩᱫᱟᱦᱚᱨᱚᱱᱤᱧ ᱞᱟᱹᱭ ᱵᱚᱱᱟ, ᱡᱮᱢᱚᱱ ᱢᱚᱡᱽ ᱛᱮ ᱟᱨᱦᱚᱸ ᱵᱚᱱ ᱵᱩᱡᱷᱟᱹᱣ ᱢᱟ, ᱴᱷᱤᱠ ᱜᱮᱭᱟ? ᱪᱮᱫ ᱞᱮᱠᱟ ᱟᱢ ᱫᱚ 10 ᱢᱚᱱ ᱦᱩᱲᱩᱢ ᱪᱟᱥ ᱠᱮᱫᱟ, 10 ᱢᱚᱱ ᱦᱩᱲᱩ ᱟᱢ ᱮᱨ ᱠᱮᱫᱟᱢ ᱥᱮ ᱪᱟᱥ ᱠᱮᱫᱟᱢ, ᱟᱨ ᱚᱸᱰᱮ ᱠᱷᱚᱱ ᱟᱢ ᱫᱚ 50 ᱢᱚᱱ ᱦᱩᱲᱩ ᱦᱩᱭᱮᱱ ᱛᱟᱢᱟ᱾ 50 ᱢᱚᱱ ᱦᱩᱲᱩ ᱦᱩᱭᱮᱱ ᱛᱟᱢᱟ, ᱛᱚᱵᱮ ᱛᱤᱱᱟᱹᱜ ᱮᱢ ᱞᱟᱵᱷ ᱠᱮᱫᱟ ᱚᱸᱰᱮ ᱠᱷᱚᱱ? 40 ᱢᱚᱱ ᱮᱢ ᱞᱟᱵᱷ ᱠᱮᱫᱟ, ᱦᱮᱸ ᱥᱮ ᱵᱟᱝ? 40 ᱢᱚᱱ ᱮᱢ ᱞᱟᱵᱷ ᱠᱮᱫᱟ᱾ ᱛᱚ ᱱᱚᱣᱟ 40 ᱢᱚᱱ ᱠᱷᱚᱱ ᱟᱢ ᱫᱚ ᱛᱤᱱᱟᱹᱜ ᱢᱚᱱ ᱤᱥᱚᱨᱮ ᱮᱢᱟᱭ ᱡᱟᱹᱨᱩᱲ ᱛᱟᱢᱟ? ᱛᱤᱱᱟᱹᱜ ᱢᱚᱱ ᱵᱚᱱ ᱮᱢᱟᱭᱟ? 40 ᱢᱚᱱ ᱠᱷᱚᱱ ᱤᱥᱚᱨ ᱵᱟᱵᱟ ᱛᱤᱱᱟᱹᱜ ᱮ ᱧᱟᱢ ᱨᱩᱣᱟᱹᱲᱟ? 4 ᱢᱚᱱ, ᱦᱮᱸ ᱥᱮ ᱵᱟᱝ? 1000 ᱨᱮ 100 ᱴᱟᱠᱟ, 2000 ᱨᱮ 200 ᱴᱟᱠᱟ, 3000 ᱨᱮ 400 ᱴᱟᱠᱟ, ᱚᱱᱠᱟ ᱛᱮᱵᱚᱱ ᱧᱟᱢᱮᱫ ᱠᱟᱱᱟ᱾ ᱛᱚᱵᱮ 40 ᱢᱚᱱ ᱦᱩᱲᱩ ᱨᱮ 4 ᱢᱚᱱᱮᱢ ᱮᱢ ᱞᱮᱠᱷᱟᱱ ᱛᱤᱱᱟᱹᱜ ᱥᱟᱨᱮᱡᱚᱜ ᱛᱟᱢᱟ? 36 ᱢᱚᱱ ᱟᱢ ᱴᱷᱮᱱ ᱥᱟᱨᱮᱡᱚᱜ ᱠᱟᱱᱟ᱾ ᱱᱚᱣᱟ 36 ᱢᱚᱱ ᱡᱚᱛᱚ ᱤᱥᱚᱨ ᱵᱟᱵᱟ ᱟᱢ ᱞᱟᱲᱪᱟᱲ ᱞᱟᱹᱜᱤᱫ ᱪᱤᱠᱟᱣᱟᱢ ᱠᱟᱱᱟᱭ? ᱮᱢᱟᱢ ᱠᱟᱱᱟᱭ᱾ ᱛᱚᱵᱮ ᱪᱮᱫ ᱮᱸᱰᱮᱠᱷᱟᱱ ᱦᱟᱨᱚᱱ ᱜᱮᱭᱟ? 40 ᱢᱚᱱ ᱠᱷᱚᱱ 4 ᱢᱚᱱ ᱤᱥᱚᱨ ᱵᱟᱵᱟ ᱮᱢ ᱨᱩᱣᱟᱹᱲᱟᱭ ᱞᱟᱹᱜᱤᱫ ᱵᱟᱝ ᱦᱟᱨᱚᱱᱟ᱾ ᱮᱱᱛᱮ ᱚᱱᱟ ᱪᱟᱥ ᱟᱨ ᱟᱨᱡᱟᱣ ᱞᱟᱹᱜᱤᱫ ᱤᱥᱚᱨ ᱵᱟᱵᱟ ᱫᱚ ᱟᱢ ᱪᱮᱫ ᱮ ᱮᱢᱟᱫ ᱢᱮᱭᱟ? ᱫᱟᱲᱮᱭ ᱮᱢᱟᱫ ᱢᱮᱭᱟ, ᱟᱢᱟᱜ ᱡᱤᱣᱤ ᱡᱩᱛᱤ ᱢᱚᱡᱽ ᱱᱟᱭ ᱱᱟᱯᱟᱭ ᱛᱮᱭ ᱫᱚᱦᱚ ᱠᱮᱫ ᱢᱮᱭᱟ, ᱡᱤᱣᱮᱫ ᱥᱟᱶᱦᱮᱫ ᱮ ᱮᱢᱟᱫ ᱢᱮᱭᱟ, ᱦᱚᱲᱢᱚ ᱦᱟᱹᱴᱤᱧ ᱱᱟᱭ ᱱᱟᱯᱟᱭ ᱫᱚᱦᱚ ᱠᱮᱫ ᱛᱟᱢᱟ, ᱡᱚᱜᱟᱲ ᱡᱚᱛᱚᱱ ᱠᱮᱫ ᱛᱟᱢᱟᱭ᱾ ᱟᱨ ᱚᱱᱟ ᱤᱭᱟᱹ ᱛᱮᱜᱮ ᱱᱚᱣᱟ ᱫᱚ ᱟᱢᱟᱜ ᱟᱨ ᱤᱧᱟᱹᱜ ᱠᱚᱨᱛᱚᱵᱵᱚ ᱠᱟᱱᱟ ᱡᱮ 10ᱟᱜ ᱦᱤᱸᱥ ᱠᱷᱚᱱ ᱢᱤᱫ ᱦᱤᱸᱥ ᱫᱚ ᱤᱥᱚᱨ ᱞᱟᱝ ᱨᱩᱣᱟᱹᱲᱟᱭ᱾ ᱫᱮᱞᱟ ᱟᱨᱦᱚᱸ ᱵᱚᱱ ᱯᱟᱲᱦᱟᱣᱟ ᱞᱟᱦᱟ ᱥᱮᱫ ᱪᱮᱫ ᱮ ᱞᱟᱹᱭ ᱵᱚᱱ ᱠᱟᱱᱟ᱾ ᱛᱚ ᱯᱟᱥᱮᱡ ᱯᱮ ᱵᱩᱡᱷᱟᱹᱣ ᱠᱮᱫ ᱛᱟᱵᱚᱱᱟ ᱪᱮᱫ ᱤᱧ ᱞᱟᱹᱭ ᱦᱟᱹᱴᱤᱧᱟᱜ ᱵᱚᱱᱟ ᱥᱮ ᱪᱮᱫ ᱞᱮᱠᱟᱧ ᱵᱷᱟᱸᱜᱟᱣᱟᱜ ᱵᱚᱱᱟ᱾ ᱱᱚᱣᱟ ᱫᱚ ᱱᱚᱝᱠᱟ ᱠᱟᱱᱟ ᱵᱚᱭᱦᱟ ᱟᱨ ᱢᱤᱥᱨᱟ᱾ ᱟᱨ ᱚᱱᱟ ᱫᱚ ᱞᱤᱵᱤᱴᱤᱠᱩᱥ 27 ᱨᱮ 30 ᱨᱮᱵᱚᱱ ᱯᱟᱲᱦᱟᱣ ᱞᱮᱠᱷᱟᱱ ᱚᱸᱰᱮ ᱵᱚᱱ ᱧᱟᱢᱮᱫ ᱠᱟᱱᱟ, 10 ᱦᱟᱹᱴᱤᱧ ᱨᱮᱭᱟᱜ ᱢᱤᱫ ᱦᱟᱹᱴᱤᱧ ᱤᱥᱚᱨᱟᱜ ᱠᱟᱱᱟ ᱢᱮᱱᱛᱮ ᱚᱸᱰᱮ ᱚᱞ ᱟᱠᱟᱱᱟ᱾ ᱟᱨ ᱱᱚᱣᱟ ᱫᱚ ᱚᱠᱚᱭ ᱦᱚᱸ ᱵᱟᱭ ᱵᱟᱝ ᱫᱟᱲᱮᱭᱟᱜᱼᱟ ᱵᱚᱭᱦᱟ ᱟᱨ ᱢᱤᱥᱨᱟ᱾ ᱴᱷᱤᱠ ᱜᱮᱭᱟ? ᱤᱥᱚᱨ ᱫᱚ ᱪᱮᱫ 10 ᱦᱟᱹᱴᱤᱧ ᱟᱨ ᱪᱟᱸᱫᱟ ᱨᱮᱭᱟᱜ ᱮ ᱫᱟᱹᱵᱤᱭᱮᱫ ᱠᱟᱱᱟ? ᱦᱮᱸ, ᱥᱟᱹᱨᱤ ᱠᱩᱠᱞᱤ ᱠᱟᱱ ᱜᱮᱭᱟ ᱡᱮ ᱤᱥᱚᱨ ᱫᱚᱭ ᱠᱷᱚᱡᱽ ᱠᱟᱱᱟ ᱱᱚᱣᱟ ᱫᱟᱱ ᱥᱮ ᱱᱚᱣᱟ ᱪᱟᱸᱫᱟ ᱠᱚᱵᱚᱱ ᱮᱢᱮᱫ ᱠᱟᱱ ᱜᱤᱨᱡᱟᱹ ᱚᱲᱟᱜ ᱨᱮ, ᱪᱮᱫ ᱱᱚᱣᱟ ᱫᱚ ᱤᱥᱚᱨᱮ ᱠᱷᱚᱡᱽ ᱠᱟᱱᱟᱭ, ᱚᱱᱟ ᱤᱭᱟᱹᱛᱮ ᱵᱚᱱ ᱮᱢᱟ, ᱥᱮ ᱩᱱᱤ ᱯᱟᱥᱴᱚᱨ ᱥᱮ ᱩᱱᱤ ᱟᱜᱟ ᱯᱩᱡᱟᱹᱭᱤᱡ ᱱᱟᱭᱠᱮ ᱩᱱᱤ ᱠᱷᱚᱡᱚᱜ ᱠᱟᱱᱟ ᱥᱮ ᱪᱮᱫ? ᱫᱮᱞᱟ ᱥᱚᱥᱛᱚᱨ ᱨᱮᱵᱚᱱ ᱧᱮᱞᱟ ᱟᱨ ᱵᱚᱱ ᱯᱟᱲᱦᱟᱣᱟ ᱪᱮᱫ ᱮ ᱞᱟᱹᱭ ᱟᱵᱚᱱ ᱠᱟᱱᱟ᱾ ᱢᱟᱞᱟᱠᱤ ᱨᱮᱭᱟᱜ ᱯᱩᱛᱷᱤ, ᱢᱟᱞᱟᱠᱤ 3 ᱨᱮᱭᱟᱜ 8 ᱨᱮᱭᱟᱜ ᱢᱩᱪᱟᱹᱫ ᱥᱮᱫ ᱨᱮᱵᱚᱱ ᱯᱟᱲᱦᱟᱣ ᱞᱮᱠᱷᱟᱱ ᱚᱸᱰᱮ ᱢᱮᱱᱮᱫ ᱠᱟᱱᱟ, ᱦᱮᱸ, ᱤᱥᱚᱨᱮ ᱫᱟᱹᱵᱤᱭᱮᱫ ᱠᱟᱱᱟ᱾ ᱫᱮᱞᱟ ᱱᱚᱰᱮ ᱵᱚᱱ ᱯᱟᱲᱦᱟᱣᱟ ᱢᱟᱞᱟᱠᱤ 3 ᱨᱮᱭᱟᱜ 8 ᱠᱷᱚᱱ᱾ ᱵᱚᱭᱦᱟ ᱟᱨ ᱢᱤᱥᱨᱟ, ᱱᱚᱰᱮ ᱢᱮᱱᱮᱫ ᱠᱟᱱᱟ, ᱪᱮᱫ ᱢᱟᱱᱣᱟ ᱫᱚ ᱤᱥᱚᱨᱮ ᱨᱮᱡ ᱠᱮᱭᱟ? ᱮᱱᱛᱮ ᱨᱮᱦᱚᱸ ᱟᱯᱮ ᱫᱚᱯᱮ ᱨᱮᱡᱮᱧ ᱠᱟᱱᱟ᱾ ᱢᱮᱱᱠᱷᱟᱱ ᱯᱮ ᱢᱮᱱᱮᱫᱟ, ᱚᱠᱟ ᱞᱮᱠᱟᱛᱮ ᱞᱮ ᱨᱮᱡ ᱮᱫ ᱢᱮᱭᱟ? 10ᱟᱜ ᱦᱟᱹᱴᱤᱧ ᱟᱨ ᱛᱩᱞᱟᱹ ᱥᱟᱢᱟᱝᱚᱜᱼᱟᱜ ᱠᱚᱛᱮ ᱜᱮ᱾ ᱚᱸᱰᱮ ᱵᱚᱱ ᱧᱟᱢ ᱠᱮᱫᱟ ᱵᱚᱭᱦᱟ ᱟᱨ ᱢᱤᱥᱨᱟ, ᱡᱮ ᱪᱮᱫ ᱢᱟᱱᱣᱟ ᱫᱚ ᱤᱥᱚᱨᱮ ᱨᱮᱡ ᱫᱟᱲᱮ ᱠᱮᱭᱟ? ᱵᱟᱝ, ᱛᱤᱥ ᱦᱚᱸ ᱵᱟᱭ ᱨᱮᱡ ᱫᱟᱲᱮᱣᱟᱭᱟ᱾ ᱢᱮᱱᱠᱷᱟᱱ ᱮᱱᱦᱚᱸ ᱟᱵᱚ ᱫᱚ ᱪᱤᱠᱟᱹᱭᱮᱫᱮ ᱠᱟᱱᱟ ᱵᱚᱱ? ᱨᱮᱡᱮ ᱠᱟᱱᱟ ᱵᱚᱱ᱾ ᱪᱮᱫ ᱞᱮᱠᱟ ᱛᱮᱵᱚᱱ ᱨᱮᱡ ᱮᱫᱮ ᱠᱟᱱᱟ? 10ᱟᱜ ᱦᱟᱹᱴᱤᱧ ᱛᱤᱱᱨᱮ ᱤᱥᱚᱨ ᱵᱟᱵᱚᱱ ᱨᱩᱣᱟᱹᱲ ᱠᱟᱛᱟᱭᱟ, ᱛᱤᱱᱨᱮ ᱤᱥᱚᱨ ᱵᱟᱵᱟ ᱵᱟᱵᱚᱱ ᱮᱢᱟᱭᱟ, ᱛᱚᱵᱮ ᱩᱱᱤ ᱵᱚᱱ ᱪᱤᱠᱟᱹᱭᱮᱫᱮ ᱠᱟᱱᱟ ᱵᱚᱱ? ᱨᱮᱡᱮ ᱠᱟᱱᱟ ᱵᱚᱱ᱾ ᱟᱨ ᱩᱱᱨᱮ ᱤᱥᱚᱨ ᱵᱟᱵᱟ ᱫᱚᱭ ᱫᱩᱠᱩᱜ ᱠᱟᱱᱟ, ᱢᱚᱱ ᱫᱩᱠᱩᱜ ᱠᱟᱱᱟᱭ ᱟᱵᱚ ᱠᱷᱚᱱ, ᱛᱤᱱᱨᱮ ᱩᱱᱤᱭᱟᱜ ᱜᱮᱞᱟᱜ ᱦᱤᱸᱥ ᱵᱟᱵᱚᱱ ᱨᱩᱣᱟᱹᱲ ᱠᱟᱛᱟᱭ ᱠᱟᱱᱟ᱾ ᱵᱚᱭᱦᱟ ᱢᱤᱥᱨᱟ, ᱜᱮᱞᱟᱜ ᱦᱤᱸᱥ ᱨᱩᱣᱟᱹᱲ ᱠᱟᱛᱟᱭ ᱫᱚ ᱟᱹᱰᱤ ᱞᱮᱠ ᱠᱟᱱᱟ᱾ ᱠᱷᱚᱡᱽ ᱠᱟᱱᱟᱭ, ᱤᱥᱚᱨᱮ ᱠᱷᱚᱡᱽ ᱠᱟᱱᱟ ᱡᱮᱢᱚᱱ ᱵᱤᱥᱣᱟᱹᱥ ᱥᱟᱞᱟᱜ, ᱤᱢᱟᱱᱫᱟᱨᱤ ᱥᱟᱞᱟᱜ ᱵᱚᱱ ᱪᱤᱠᱟᱹᱣᱟᱭ, ᱨᱩᱣᱟᱹᱲ ᱠᱟᱛᱟᱭ ᱵᱚᱱ᱾ ᱚᱱᱟ ᱫᱚ ᱟᱵᱚᱣᱟᱜ ᱫᱚ ᱵᱟᱝ ᱠᱟᱱᱟ᱾ ᱟᱵᱚ ᱫᱚ ᱚᱱᱟ ᱞᱟᱲᱪᱟᱲ ᱨᱮᱭᱟᱜ ᱦᱚᱠᱫᱟᱨ ᱫᱚᱵᱚᱱ ᱵᱟᱝ ᱠᱟᱱᱟ᱾ ᱟᱵᱚ ᱢᱟ ᱚᱱᱮ ᱥᱟᱨᱮᱡ ᱟᱠᱟᱱ ᱛᱤᱱᱟᱹᱜ, ᱚᱱᱟ ᱡᱚᱛᱚ ᱞᱟᱲᱪᱟᱲ ᱞᱟᱹᱜᱤᱫ ᱮ ᱮᱢᱟᱵᱚᱱ ᱠᱟᱱ᱾ 10ᱟᱜ ᱦᱟᱹᱴᱤᱧ ᱠᱷᱚᱱ ᱮᱠᱮᱱ ᱢᱤᱫ ᱦᱟᱹᱴᱤᱧ ᱩᱱᱤ ᱫᱚᱭ ᱠᱷᱚᱡᱽ ᱠᱟᱱᱟ᱾ ᱟᱨᱮ ᱦᱟᱹᱴᱤᱧ ᱫᱚ ᱟᱢ ᱡᱚᱢ ᱢᱮ, ᱞᱟᱲᱪᱟᱨ ᱢᱮ, ᱟᱢᱨᱮᱱ ᱜᱤᱫᱟᱹᱨ ᱯᱤᱫᱟᱹᱨ ᱠᱚ ᱞᱟᱹᱜᱤᱫ ᱠᱟᱱᱟ, ᱚᱱᱟ ᱫᱚ ᱤᱥᱚᱨᱮ ᱮᱢ ᱠᱟᱜ ᱢᱮᱭᱟ᱾ ᱢᱮᱱᱠᱷᱟᱱ ᱢᱤᱫ ᱦᱟᱹᱴᱤᱧ ᱚᱠᱟᱴᱟᱜ ᱠᱟᱱ, ᱚᱱᱟ ᱫᱚ ᱩᱱᱤ ᱨᱩᱣᱟᱹᱲᱟᱭ ᱞᱮᱠ ᱠᱟᱱᱟ᱾ ᱨᱩᱣᱟᱹᱲᱟᱭ ᱞᱮᱠ ᱠᱟᱱᱟ, ᱥᱚᱥᱚᱨᱮ ᱢᱮᱱᱮᱫ ᱠᱟᱱᱟ᱾ ᱟᱨ ᱡᱩᱫᱤ ᱛᱤᱱᱨᱮ ᱵᱟᱵᱚᱱ ᱨᱩᱣᱟᱹᱲᱟᱭ ᱠᱟᱱᱟ, ᱵᱟᱵᱚᱱ ᱮᱢᱟᱭ ᱠᱟᱱᱟ, ᱛᱚ ᱟᱵᱚ ᱫᱚ ᱪᱮᱫ ᱮ ᱢᱮᱛᱟ ᱵᱚᱱ ᱠᱟᱱᱟ? ᱫᱮᱞᱟ ᱞᱟᱦᱟ ᱥᱮᱫ ᱵᱚᱱ ᱯᱟᱲᱦᱟᱣᱟ᱾ ᱢᱮᱱᱮᱫ ᱠᱟᱱᱟᱭ, ᱟᱯᱮ ᱫᱚ ᱢᱤᱫᱴᱮᱱ ᱥᱟᱨᱟᱯ ᱛᱮᱯᱮ ᱥᱟᱨᱟᱯ ᱟᱠᱟᱱᱟ᱾ ᱮᱱᱛᱮ ᱟᱯᱮ ᱫᱚᱯᱮ ᱨᱮᱡᱮᱧ ᱠᱟᱱᱟ, ᱦᱮᱸ, ᱟᱯᱮ ᱜᱚᱴᱟ ᱡᱟᱹᱛ ᱨᱮᱱ ᱠᱚᱜᱮ᱾ ᱛᱤᱱᱨᱮ ᱵᱟᱵᱚᱱ ᱨᱩᱣᱟᱹᱲ ᱠᱟᱛᱟᱭ ᱠᱟᱱᱟ, ᱛᱚ ᱟᱵᱚ ᱫᱚ ᱢᱤᱫᱴᱮᱱ ᱮᱲᱮ ᱦᱚᱲ ᱵᱚᱱ ᱞᱮᱠᱷᱟᱜ ᱠᱟᱱᱟ᱾ ᱤᱥᱚᱨ ᱵᱚᱱ ᱨᱮᱡᱮ ᱠᱟᱱᱟ᱾ ᱟᱨ ᱚᱱᱟ ᱨᱮᱭᱟᱜ ᱠᱩᱲᱟᱹᱭ ᱫᱚ ᱪᱮᱫ ᱵᱚᱱ ᱧᱟᱢᱮᱫ ᱠᱟᱱᱟ? ᱥᱟᱨᱟᱯ᱾ ᱱᱚᱰᱮ ᱚᱞ ᱟᱠᱟᱱᱟ, ᱢᱮᱱᱫᱟᱭ, ᱥᱟᱨᱟᱯ ᱵᱚᱱ ᱧᱟᱢᱟ᱾ ᱟᱵᱚᱣᱟᱜ ᱠᱷᱮᱛ ᱵᱟᱲᱜᱮ ᱨᱮ ᱛᱤᱡᱩ ᱠᱚᱠᱚ ᱦᱩᱭᱩᱜᱼᱟ, ᱟᱨ ᱩᱱᱠᱩ ᱛᱤᱡᱩ ᱠᱚ ᱟᱵᱚᱣᱟᱜ ᱠᱷᱮᱛ ᱨᱮᱭᱟᱜ ᱪᱟᱥ ᱠᱚᱠᱚ ᱡᱚᱢ ᱪᱟᱵᱟᱭ ᱛᱟᱵᱚᱱᱟ᱾ ᱵᱚᱭᱦᱟ ᱟᱨ ᱢᱤᱥᱨᱟ, ᱚᱱᱟ ᱤᱭᱟᱹ ᱛᱮᱜᱮ ᱟᱹᱰᱤ ᱵᱤᱥᱣᱟᱹᱥ ᱥᱟᱞᱟᱜ ᱤᱥᱚᱨ ᱵᱟᱵᱟ ᱟᱭᱟᱜ 10ᱟᱜ ᱦᱤᱸᱥ ᱠᱷᱚᱱ ᱢᱤᱫ ᱦᱤᱸᱥ ᱫᱚ ᱨᱩᱣᱟᱹᱲ ᱠᱟᱛᱟᱭ ᱡᱟᱹᱨᱩᱲ ᱠᱟᱱᱟ᱾ ᱱᱚᱣᱟ ᱵᱚᱱ ᱫᱤᱥᱟᱹ ᱫᱚᱦᱚ ᱠᱟᱜ ᱢᱟ᱾ ᱟᱨ ᱱᱚᱣᱟ ᱠᱟᱱ ᱜᱮᱭᱟ ᱢᱤᱫᱴᱮᱱ ᱥᱟᱹᱨᱤ ᱵᱤᱥᱣᱟᱹᱥᱤ ᱨᱮᱭᱟᱜ ᱱᱚᱢᱩᱱᱟ ᱫᱚ, ᱪᱮᱪᱮᱫ ᱟᱜ ᱫᱚ᱾ ᱮᱱᱛᱮ ᱥᱚᱥᱛᱚᱨ ᱨᱮ ᱱᱚᱣᱟᱭ ᱜᱚᱦᱟᱭᱮᱫ ᱠᱟᱱᱟᱭ, ᱨᱚᱲᱮᱫ ᱠᱟᱱᱟᱭ᱾ ᱟᱨᱦᱚᱸ ᱞᱟᱦᱟ ᱥᱮᱫ ᱵᱚᱱ ᱯᱟᱲᱦᱟᱣᱟ, ᱪᱮᱫ ᱮ ᱢᱮᱱᱫᱟ? 10 ᱨᱮ ᱚᱸᱰᱮ ᱢᱮᱱᱫᱟ, ᱯᱩᱨᱟᱹᱯᱩᱨᱤ 10ᱟᱜ ᱦᱟᱹᱴᱤᱧ ᱜᱮ ᱥᱚᱡᱽ ᱡᱟᱨᱣᱟᱭᱮᱫ ᱚᱲᱟᱜ ᱛᱮ ᱟᱹᱜᱩᱭ ᱯᱮ, ᱡᱮᱢᱚᱱ ᱤᱧᱟᱹᱜ ᱚᱲᱟᱜ ᱨᱮ ᱟᱫᱷᱟᱨ ᱫᱚ ᱛᱟᱦᱮᱱ ᱜᱮ᱾ ᱚᱸᱰᱮ ᱵᱚᱱ ᱧᱟᱢ ᱠᱮᱫᱟ ᱤᱥᱚᱨᱟᱜ ᱚᱲᱟᱜ᱾ ᱤᱥᱚᱨᱟᱜ ᱚᱲᱟᱜ ᱫᱚ ᱪᱮᱫ ᱠᱟᱱᱟ? ᱜᱟᱹᱨᱡᱟᱹ ᱚᱲᱟᱜ, ᱢᱚᱱᱫᱤᱨ᱾ ᱦᱮᱸ, ᱮᱴᱟᱜ ᱫᱷᱟᱨᱟ ᱛᱮᱞᱟᱝ ᱨᱚᱲ ᱞᱮᱠᱷᱟᱱ ᱤᱥᱚᱨᱟᱜ ᱚᱲᱟᱜ ᱫᱚ ᱵᱟᱹᱱᱩᱜᱼᱟ᱾ ᱤᱥᱚᱨ ᱨᱮᱱ ᱵᱤᱥᱣᱟᱹᱥᱤ ᱠᱚ, ᱯᱟᱹᱛᱭᱟᱹᱨ ᱠᱚ, ᱜᱟᱹᱨᱡᱟᱹ ᱚᱲᱟᱜ ᱜᱮ ᱤᱥᱚᱨᱟᱜ ᱚᱲᱟᱜ ᱢᱮᱱᱛᱮ ᱠᱚ ᱯᱟᱹᱛᱭᱟᱹᱜ ᱠᱟᱱᱟ᱾ ᱟᱨ ᱯᱟᱹᱛᱭᱟᱹᱜ ᱠᱟᱱ ᱜᱮᱭᱟ ᱵᱚᱱ ᱥᱟᱱᱟᱢ ᱵᱤᱥᱣᱟᱹᱥᱤ ᱜᱚ ᱵᱟᱵᱟ ᱟᱨ ᱵᱚᱭᱦᱟ ᱢᱤᱥᱨᱟ᱾ ᱛᱮᱦᱮᱧ ᱚᱱᱟ ᱤᱭᱟᱹ ᱛᱮᱜᱮ ᱤᱥᱚᱨ ᱥᱚᱸᱜᱮ ᱧᱟᱯᱟᱢᱚᱜ ᱞᱟᱹᱜᱤᱫ, ᱜᱟᱯᱟᱞᱢᱟᱨᱟᱣ ᱞᱟᱹᱜᱤᱫ ᱜᱟᱹᱨᱡᱟᱹ ᱚᱲᱟᱜ ᱛᱮᱵᱚᱱ ᱥᱮᱴᱮᱨᱚᱜ ᱠᱟᱱᱟ, ᱦᱤᱡᱩᱜ ᱠᱟᱱᱟ ᱵᱚᱱ᱾ ᱴᱷᱤᱠ ᱚᱱᱠᱟᱜᱮ ᱟᱵᱚ ᱥᱟᱱᱟᱢ ᱠᱚ ᱤᱥᱚᱨᱟᱜ ᱜᱮᱞᱟᱜ ᱦᱟᱹᱴᱤᱧ ᱢᱤᱫ ᱦᱤᱸᱥ ᱞᱮᱠ ᱠᱟᱛᱮ ᱜᱟᱹᱨᱡᱟᱹ ᱚᱲᱟᱜ ᱨᱮ ᱟᱹᱜᱩᱭ ᱞᱮᱠ ᱠᱟᱱ ᱛᱟᱵᱚᱱᱟ᱾ ᱤᱱᱟᱹ ᱢᱚᱛᱚᱡ ᱫᱚ ᱵᱟᱝ, ᱵᱚᱭᱦᱟ ᱟᱨ ᱢᱤᱥᱨᱟ, ᱢᱮᱱᱮᱫ ᱠᱟᱱᱟᱭ, ᱛᱤᱱ ᱨᱮᱵᱚᱱ ᱚᱱᱠᱟᱭᱮᱫ ᱠᱟᱱᱟ, ᱟᱭᱢᱟ ᱵᱷᱚᱨ ᱟᱵᱚ ᱞᱟᱹᱜᱤᱫ ᱪᱤᱠᱟᱣ ᱠᱟᱱᱟ, ᱫᱚᱦᱚ ᱟᱠᱟᱱᱟ᱾ ᱤᱥᱚᱨ ᱵᱟᱵᱟ ᱮᱢᱚᱜ ᱞᱟᱹᱜᱤᱫ ᱮ ᱠᱤᱨᱭᱟᱹᱜ ᱠᱟᱱᱟᱭ᱾ ᱱᱚᱰᱮ ᱢᱮᱱᱮᱫ ᱠᱟᱱᱟ, ᱞᱟᱦᱟ ᱥᱮᱫ ᱵᱚᱱ ᱯᱟᱲᱦᱟᱣ ᱞᱮᱠᱷᱟᱱ ᱵᱚᱱ ᱧᱟᱢᱟ᱾ ᱱᱚᱰᱮ ᱢᱮᱱᱮᱫ ᱠᱟᱱᱟ, "ᱟᱨ ᱚᱱᱠᱟᱭᱛᱮ ᱤᱧ ᱵᱤᱰᱟᱹᱣ ᱟᱴᱠᱟᱨᱤᱧ ᱯᱮ, ᱯᱷᱟᱹᱫ ᱠᱚᱨᱮᱱ ᱯᱨᱚᱵᱷᱩᱭᱮ ᱢᱮᱱᱮᱫᱟ᱾" ᱚᱱᱠᱟᱭᱛᱮ ᱯᱨᱚᱵᱷᱩ ᱵᱤᱰᱟᱹᱣ ᱟᱴᱠᱟᱨᱮᱢ, ᱥᱮ ᱥᱟᱹᱨᱤᱜᱮ ᱩᱱᱤ ᱫᱚ ᱟᱢ ᱵᱷᱚᱨᱟᱢᱟᱭ ᱥᱮ ᱵᱟᱭ ᱵᱷᱚᱨᱟᱢᱟ ᱢᱮᱱᱛᱮ᱾ ᱢᱮᱱᱮᱫ ᱠᱟᱱᱟ, "ᱵᱷᱟᱞᱟ ᱤᱧ ᱫᱚ ᱟᱯᱮ ᱞᱟᱹᱜᱤᱫ ᱥᱮᱨᱢᱟ ᱨᱮᱭᱟᱜ ᱠᱷᱤᱲᱠᱤ ᱫᱩᱣᱟᱹᱨᱤᱧ ᱡᱷᱤᱡᱟ ᱥᱮ ᱵᱟᱝ, ᱟᱨ ᱵᱷᱚᱨᱤᱧ ᱫᱩᱞ ᱰᱩᱵᱟᱹ ᱟᱯᱮᱭᱟ ᱥᱮ ᱵᱟᱝ, ᱫᱚᱦᱚᱭ ᱡᱟᱭᱜᱟ ᱟᱹᱣᱨᱤ ᱯᱮᱨᱮᱡ ᱪᱟᱵᱟᱜ ᱛᱟᱯᱮ ᱦᱟᱹᱵᱤᱡ᱾" ᱧᱮᱞᱟᱵᱚᱱ ᱵᱚᱭᱦᱟ ᱢᱤᱥᱨᱟ, ᱛᱤᱱᱟᱹᱜ ᱢᱟᱨᱟᱝ ᱱᱚᱰᱮ ᱜᱚᱜ ᱟᱜ ᱠᱟᱛᱷᱟ ᱤᱥᱚᱨ ᱵᱟᱵᱟᱭ ᱮᱢᱟᱵᱚᱱ ᱠᱟᱱᱟ᱾ ᱢᱮᱱᱫᱟᱭ, ᱥᱮᱨᱢᱟ ᱠᱷᱚᱱ ᱩᱱᱤ ᱫᱚ ᱥᱮᱨᱢᱟ ᱨᱮᱭᱟᱜ ᱠᱷᱤᱲᱠᱤ ᱫᱩᱣᱟᱹᱨ ᱠᱚᱭ ᱡᱷᱤᱡ ᱟᱵᱚᱱᱟ, ᱟᱨ ᱚᱸᱰᱮ ᱠᱷᱚᱱ ᱩᱱᱤ ᱫᱚ ᱵᱷᱚᱨᱫᱟᱱᱮ ᱫᱩᱞ ᱟᱵᱚᱱᱟ, ᱟᱨ ᱟᱵᱚᱣᱟᱜ ᱢᱩᱨᱟᱹᱭ ᱨᱮ ᱵᱟᱝ ᱥᱟᱦᱚᱵᱚᱜᱼᱟ, ᱤᱱᱟᱹᱜ ᱜᱟᱱ ᱩᱱᱤ ᱫᱚ ᱵᱷᱚᱨᱮ ᱮᱢᱟ ᱵᱚᱱᱟ, ᱫᱩᱞ ᱰᱩᱵᱟᱹᱣ ᱵᱚᱱᱟᱭ ᱢᱮᱱᱛᱮ ᱱᱚᱰᱮ ᱚᱞ ᱟᱠᱟᱱᱟ᱾ ᱵᱚᱭᱦᱟ ᱟᱨ ᱢᱤᱥᱨᱟ ᱫᱚ ᱤᱥᱚᱨ ᱮ ᱵᱚᱱᱫᱳᱵᱚᱥ ᱠᱟᱫᱟ᱾ ᱱᱚᱣᱟ ᱫᱚ ᱤᱥᱚᱨᱟᱜ ᱵᱚᱱᱫᱳᱵᱚᱥ ᱠᱟᱱᱟ ᱡᱮ ᱜᱮᱞᱟᱜ ᱦᱤᱸᱥ ᱠᱷᱚᱱ ᱢᱤᱫ ᱦᱤᱸᱥ ᱵᱚᱱ ᱨᱩᱣᱟᱹᱲ ᱠᱟᱛᱟᱭ᱾ ᱵᱤᱥᱣᱟᱹᱥ ᱥᱟᱞᱟᱜ, ᱯᱟᱹᱛᱭᱟᱹᱨ ᱥᱟᱞᱟᱜ ᱚᱱᱟ ᱫᱚ ᱨᱩᱣᱟᱹᱲ ᱠᱟᱛᱟᱭ ᱦᱩᱭᱩᱜᱼᱟ᱾ ᱢᱚᱱᱮ ᱨᱮ ᱥᱮ ᱟᱢᱟᱜ ᱟᱨᱡᱟᱣᱟᱜ ᱚᱠᱟᱴᱟᱜ ᱮᱢ ᱞᱟᱵᱷ ᱠᱮᱫ, ᱚᱱᱟ ᱨᱮᱭᱟᱜ ᱢᱤᱫ ᱦᱤᱸᱥ ᱨᱩᱣᱟᱹᱲ ᱠᱟᱛᱟᱭ ᱡᱟᱹᱨᱩᱲᱟ᱾ ᱟᱨ ᱛᱤᱱ ᱵᱚᱱ ᱚᱱᱠᱟᱭᱮᱫ ᱠᱟᱱᱟ, ᱚᱱᱠᱟᱛᱮ ᱤᱥᱚᱨ ᱵᱟᱵᱟ ᱫᱚ ᱟᱥᱟᱢ ᱰᱷᱮᱨ ᱵᱷᱚᱨ ᱫᱟᱱᱮ ᱪᱤᱠᱟ ᱵᱚᱱ ᱠᱟᱱᱟᱭ, ᱫᱟᱱ ᱟᱵᱚᱱ ᱠᱟᱱᱟᱭ ᱥᱮ ᱮᱢᱟ ᱵᱚᱱ ᱠᱟᱱᱟ᱾ ᱡᱩᱫᱤ ᱵᱟᱝ, ᱵᱟᱹᱧ ᱮᱢᱚᱜ ᱠᱷᱟᱱ ᱪᱤᱠᱟᱹᱜᱼᱟ? ᱥᱟᱹᱨᱤᱜᱮ ᱟᱭᱢᱟ ᱵᱚᱭᱦᱟ ᱢᱤᱥᱨᱟ ᱫᱚ ᱵᱟᱭᱵᱮᱞ ᱫᱚ ᱢᱚᱡᱽ ᱛᱮ ᱵᱟᱠᱚ ᱯᱟᱲᱦᱟᱣᱟ, ᱥᱚᱥᱛᱚᱨ ᱢᱚᱡᱽ ᱛᱮ ᱵᱟᱠᱚ ᱯᱟᱲᱦᱟᱣᱟ, ᱟᱨ ᱠᱩᱠᱞᱤ ᱫᱚ ᱟᱹᱰᱤ ᱠᱟᱡᱟᱠ ᱠᱚ ᱠᱩᱠᱞᱤᱭᱟ ᱟᱨ ᱠᱚ ᱢᱮᱱᱟ, "ᱩᱠᱩᱨ ᱥᱚᱥᱛᱚᱨ ᱫᱚ ᱩᱠᱩᱨ ᱚᱠᱟ ᱴᱷᱮᱡ ᱚᱞ ᱟᱠᱟᱱᱟ ᱡᱮ 10 ᱦᱤᱸᱥ ᱮᱢᱚᱜ ᱢᱮ ᱢᱮᱱᱛᱮ ᱫᱚ? ᱡᱤᱥᱩ ᱢᱟᱹᱥᱤ ᱱᱚᱣᱟ ᱫᱷᱟᱹᱨᱛᱤ ᱛᱮ ᱦᱮᱡ ᱞᱮᱱᱟ, ᱚᱠᱟ ᱴᱷᱮᱡ ᱮ ᱪᱮᱫ ᱟᱠᱟᱫ ᱵᱚᱱᱟ? ᱚᱠᱟ ᱴᱷᱮᱡ ᱱᱟᱣᱟ ᱱᱤᱭᱚᱢ ᱨᱮᱫᱚ ᱧᱟᱢᱚᱜ ᱠᱟᱱᱟ ᱡᱮ 10 ᱦᱤᱸᱥ ᱫᱚ ᱮᱢᱚᱜ ᱡᱟᱹᱨᱩᱲᱟ ᱢᱮᱱᱛᱮ?" ᱚᱱᱠᱟ ᱟᱭᱢᱟ ᱦᱚᱲ ᱫᱚᱠᱚ ᱠᱩᱠᱞᱤᱭᱟ᱾ ᱮᱱᱛᱮ ᱩᱱᱠᱩᱣᱟᱜ ᱢᱚᱱᱮ ᱟᱨ ᱚᱱᱛᱚᱨ ᱫᱚ ᱱᱤᱭᱟᱹ ᱜᱮ ᱢᱮᱱᱟᱜᱼᱟ, ᱩᱱᱠᱩ ᱫᱚ ᱮᱢᱚᱜ ᱵᱟᱝ ᱥᱟᱱᱟ ᱠᱚᱣᱟ᱾ ᱟᱨ ᱚᱱᱟ ᱮᱢᱚᱜ ᱵᱟᱝ ᱥᱟᱱᱟ ᱠᱚ ᱤᱭᱟᱹ ᱛᱮᱜᱮ ᱩᱱᱠᱩ ᱫᱚ ᱦᱟᱱᱟ ᱱᱟᱣᱟ ᱠᱚ ᱵᱟᱜ ᱵᱟᱲᱟᱭᱟ ᱠᱟᱛᱷᱟ᱾ ᱦᱟᱱᱟ ᱠᱚ ᱨᱚᱲᱟ, ᱱᱚᱣᱟ ᱠᱚ ᱨᱚᱲᱟ, ᱦᱟᱱᱟ ᱠᱩᱠᱞᱤ, ᱱᱚᱣᱟ ᱠᱩᱠᱞᱤ, ᱟᱨ ᱟᱭᱢᱟ ᱜᱚᱴᱮᱡ ᱠᱟᱛᱷᱟ ᱛᱟᱦᱮᱱ ᱛᱟᱠᱚᱣᱟ᱾ ᱵᱚᱭᱦᱟ ᱢᱤᱥᱨᱟ, ᱫᱮᱞᱟ ᱛᱮᱦᱮᱧ ᱩᱫᱩᱜ ᱟᱵᱚᱱᱟᱹᱧ, ᱛᱮᱦᱮᱧᱤᱧ ᱞᱟᱹᱭ ᱟᱵᱚᱱᱟ, ᱡᱤᱥᱩ ᱢᱟᱹᱥᱤ ᱱᱚᱣᱟ ᱫᱷᱟᱹᱨᱛᱤ ᱨᱮ ᱛᱟᱦᱮᱸ ᱠᱟᱱ ᱨᱮ 10ᱟᱜ ᱦᱟᱹᱴᱤᱧ ᱵᱤᱥᱚᱭ ᱛᱮᱭ ᱪᱮᱫ ᱟᱠᱟᱫ ᱵᱚᱱᱟ ᱥᱮ ᱵᱟᱝ, ᱥᱮ ᱥᱚᱥᱛᱚᱨ ᱨᱮ ᱧᱟᱢᱚᱜ ᱠᱟᱱᱟ ᱥᱮ ᱵᱟᱝ᱾ ᱫᱮᱞᱟ ᱥᱟᱱᱟᱢ ᱠᱚ ᱢᱟᱨᱠᱩᱥ ᱨᱮᱭᱟᱜ ᱯᱩᱛᱷᱤ 12 ᱨᱮᱭᱟᱜ 17 ᱵᱚᱱ ᱯᱟᱲᱦᱟᱣᱟ, ᱚᱸᱰᱮ ᱪᱮᱫ ᱮ ᱞᱟᱹᱭ ᱟᱵᱚᱱ ᱠᱟᱱᱟ, ᱥᱮ ᱚᱸᱰᱮ ᱪᱮᱫ ᱵᱚᱱ ᱧᱟᱢᱮᱫ ᱠᱟᱱᱟ, ᱵᱚᱭᱦᱟ ᱟᱨ ᱢᱤᱥᱨᱟ᱾ ᱱᱚᱰᱮᱧ ᱯᱟᱲᱦᱟᱣ ᱟᱸᱡᱚᱢ ᱟᱵᱚᱱ ᱠᱟᱱᱟ᱾ ᱢᱮᱱᱮᱫ ᱠᱟᱱᱟᱭ, ᱟᱫᱚ ᱡᱤᱥᱩᱭ ᱢᱮᱛᱟᱫ ᱠᱚᱣᱟ, "ᱠᱟᱹᱭᱥᱟᱹᱨᱟᱜ ᱠᱚᱫᱚ ᱠᱟᱹᱭᱥᱟᱹᱨ ᱵᱟᱲᱮ ᱮᱢ ᱠᱟᱛᱟᱭ ᱯᱮ, ᱟᱨ ᱤᱥᱚᱨᱟᱜ ᱠᱚᱫᱚ ᱤᱥᱚᱨ ᱜᱮ᱾" ᱟᱨ ᱩᱱᱤᱨᱮ ᱟᱹᱰᱤ ᱠᱚ ᱦᱟᱦᱟᱲᱟᱭᱮᱱᱟ᱾ ᱚᱸᱰᱮ ᱵᱚᱱ ᱟᱸᱡᱚᱢ ᱠᱮᱫᱟ, ᱚᱠᱟᱴᱟᱜ ᱫᱚ ᱠᱟᱹᱭᱥᱟᱹᱨᱟᱜ ᱠᱟᱱ, ᱚᱱᱟ ᱫᱚ ᱠᱟᱹᱭᱥᱟᱹᱨ ᱵᱚᱱ ᱮᱢ ᱠᱟᱛᱟᱭᱟ, ᱟᱨ ᱚᱠᱟᱴᱟᱜ ᱤᱥᱚᱨᱟᱜ ᱠᱟᱱ, ᱚᱱᱟ ᱫᱚ ᱤᱥᱚᱨ ᱵᱚᱱ ᱮᱢ ᱠᱟᱛᱟᱭᱟ᱾ ᱛᱚᱵᱮ ᱤᱥᱚᱨᱟᱜ ᱫᱚ ᱚᱠᱟᱴᱟᱜ ᱠᱟᱱᱟ? ᱱᱚᱣᱟ ᱠᱟᱱ ᱜᱮᱭᱟ, 10ᱟᱜ ᱦᱤᱸᱥ ᱠᱟᱱ ᱜᱮᱭᱟ, ᱤᱥᱚᱨᱟᱜ ᱠᱟᱱᱟ᱾ ᱱᱤᱭᱟᱹ ᱞᱟᱦᱟ ᱨᱮᱵᱚᱱ ᱯᱟᱲᱦᱟᱣ ᱠᱮᱫᱟ, ᱚᱨᱮ ᱪᱤᱠᱟᱹᱭᱮᱫ ᱠᱟᱱᱟᱭ? ᱫᱟᱹᱵᱤᱭᱮᱫ ᱠᱟᱱᱟᱭ, ᱩᱱᱤ ᱠᱷᱚᱡᱽ ᱠᱟᱱᱟ, ᱩᱱᱤ ᱨᱮᱱ ᱦᱚᱲ ᱠᱚ ᱡᱮᱢᱚᱱ ᱚᱱᱟ ᱠᱚ ᱮᱢ ᱨᱩᱣᱟᱹᱲᱟᱭ ᱢᱮᱱᱛᱮ᱾ ᱴᱷᱤᱠ ᱜᱮᱭᱟ? ᱟᱨ ᱠᱟᱭᱥᱟᱨᱟᱜ ᱢᱚᱛᱞᱚᱵ ᱫᱚ ᱦᱩᱭᱩᱜ ᱠᱟᱱᱟ ᱴᱮᱠᱥ, ᱠᱷᱟᱡᱽᱱᱟ ᱚᱠᱟᱴᱟᱜ ᱫᱚᱵᱚᱱ ᱢᱮᱛᱟᱜ ᱠᱟᱱ᱾ ᱠᱟᱭᱥᱟᱨ ᱥᱚᱨᱠᱟᱨ ᱠᱟᱱᱟ ᱩᱱᱤ ᱫᱚ, ᱜᱚᱵᱷᱚᱨᱱᱢᱮᱱᱴ, ᱩᱱᱤ ᱚᱱᱟ ᱴᱮᱠᱥ ᱫᱚ ᱮᱢ ᱠᱟᱛᱟᱭ ᱦᱩᱭᱩᱜᱼᱟ᱾ ᱮᱱᱛᱮ ᱩᱱᱤ ᱟᱱᱰᱟᱨ ᱨᱮ ᱟᱵᱚ ᱦᱚᱸ ᱢᱮᱱᱟᱜ ᱵᱚᱱᱟ, ᱵᱚᱱ ᱠᱟᱹᱢᱤ ᱠᱟᱱᱟ ᱵᱚᱱ᱾ ᱟᱨ ᱤᱥᱚᱨ ᱩᱱᱤ ᱫᱩᱲᱩᱵ ᱟᱠᱟᱫᱮᱭᱟ, ᱩᱱᱤ ᱥᱤᱝᱦᱟᱥᱚᱱᱮ ᱮᱢ ᱠᱟᱣᱫᱮᱭᱟ, ᱚᱱᱟ ᱤᱭᱟᱹᱛᱮ ᱩᱱᱤᱭᱟᱜ ᱦᱚᱸ ᱟᱢ ᱮᱢ ᱠᱟᱛᱟᱭ ᱞᱮᱠ ᱠᱟᱱᱟ᱾ ᱟᱨ ᱚᱠᱟᱴᱟᱜ ᱤᱥᱚᱨᱟᱜ ᱢᱮᱱᱟᱜ, ᱚᱱᱟ ᱦᱚᱸ ᱤᱥᱚᱨ ᱮᱢ ᱠᱟᱛᱟᱭ ᱞᱮᱠ ᱠᱟᱱᱟ᱾ ᱱᱚᱝᱠᱟ ᱪᱮᱪᱮᱫ ᱟᱜ ᱥᱚᱥᱛᱚᱨ ᱨᱮᱵᱚᱱ ᱧᱟᱢᱮᱫ ᱠᱟᱱᱟ, ᱵᱚᱭᱦᱟ ᱟᱨ ᱢᱤᱥᱨᱟ᱾ ᱴᱷᱤᱠ ᱜᱮᱭᱟ? ᱛᱚ ᱚᱸᱰᱮ ᱵᱚᱱ ᱧᱟᱢ ᱠᱮᱫᱟ᱾ ᱟᱨᱦᱚᱸ ᱵᱚᱱ ᱯᱟᱲᱦᱟᱣᱟ ᱠᱟᱹᱦᱛᱩᱠ ᱯᱩᱛᱷᱤ 3 ᱨᱮᱭᱟᱜ 9 ᱨᱮ ᱪᱮᱫ ᱮ ᱢᱮᱛᱟ ᱵᱚᱱ ᱠᱟᱱᱟ᱾ ᱱᱚᱸᱰᱮ ᱢᱮᱱᱮᱫ ᱠᱟᱱᱟ, ᱯᱨᱚᱵᱷᱩ ᱢᱟᱱᱚᱛᱟᱭ ᱢᱮ ᱟᱢᱟᱜ ᱥᱟᱱᱟᱢ ᱫᱷᱚᱱ ᱫᱩᱨᱤᱵᱽ ᱠᱚᱛᱮ, ᱟᱨ ᱟᱢ ᱟᱨᱡᱟᱣᱟᱜ ᱨᱮᱭᱟᱜ ᱯᱟᱹᱦᱤᱞ ᱡᱚ ᱠᱚᱛᱮ ᱜᱮ᱾ ᱵᱚᱱ ᱧᱟᱢ ᱠᱮᱫᱟ, ᱟᱵᱚᱣᱟᱜ ᱟᱨᱡᱟᱣᱟᱜ ᱨᱮᱭᱟᱜ ᱥᱟᱱᱟᱢ ᱡᱚ ᱠᱚᱛᱮ ᱤᱥᱚᱨ ᱫᱚ ᱪᱤᱠᱟᱭ ᱦᱩᱭᱩᱜᱼᱟ? ᱢᱟᱱᱚᱛᱮ ᱦᱩᱭᱩᱜᱼᱟ᱾ ᱛᱤᱱᱨᱮ ᱱᱚᱝᱠᱟ ᱵᱚᱱ ᱪᱤᱠᱟᱭᱮᱫ ᱠᱟᱱᱟ, ᱱᱚᱝᱠᱟ ᱵᱚᱱ ᱠᱟᱹᱢᱤᱭᱮᱫ ᱠᱟᱱᱟ, ᱩᱱᱤᱭᱟᱜ ᱜᱮᱞᱟᱜ ᱦᱤᱸᱥ ᱵᱚᱱ ᱨᱩᱣᱟᱹᱲ ᱠᱟᱛᱟᱭ ᱠᱟᱱᱟ, ᱛᱚ ᱩᱱᱨᱮ ᱟᱵᱚ ᱪᱮᱫ ᱦᱩᱭᱩᱜ ᱠᱟᱱ ᱛᱟᱵᱚᱱᱟ? ᱤᱥᱚᱨ ᱵᱚᱱ ᱢᱟᱱᱚᱛ ᱫᱮ ᱠᱟᱱᱟ᱾ ᱟᱨ ᱡᱩᱫᱤ ᱵᱟᱵᱚᱱ ᱮᱢᱚᱜ ᱠᱟᱱ ᱠᱷᱟᱱ, ᱛᱚᱵᱮ ᱤᱥᱚᱨ ᱵᱚᱱ ᱵᱮᱢᱟᱱᱚᱛ ᱫᱮ ᱠᱟᱱᱟ᱾ ᱟᱨ ᱚᱱᱟ ᱠᱟᱱ ᱜᱮᱭᱟ, ᱤᱥᱚᱨᱮ ᱢᱮᱱᱮᱫ ᱠᱟᱱᱟ, "ᱟᱯᱮ ᱫᱚᱯᱮ ᱨᱮᱡᱮᱧ ᱠᱟᱱᱟ᱾" ᱵᱚᱱ ᱧᱟᱢ ᱠᱮᱫᱟ ᱵᱚᱭᱦᱟ ᱟᱨ ᱢᱤᱥᱨᱟ᱾ ᱟᱨᱦᱚᱸ ᱟᱭᱢᱟ ᱚᱱᱠᱟᱜᱮ ᱥᱚᱥᱛᱚᱨ ᱨᱮᱵᱚᱱ ᱧᱟᱢᱮᱫ ᱠᱟᱱᱟ, ᱚᱠᱟ ᱨᱮᱫᱚᱭ ᱢᱮᱱᱮᱫ ᱠᱟᱱᱟ ᱡᱮ ᱤᱥᱚᱨᱟᱜ ᱜᱮᱞ ᱦᱟᱹᱴᱤᱧ ᱟᱵᱚ ᱫᱚ ᱮᱢ ᱨᱩᱣᱟᱹᱲ ᱠᱟᱛᱟᱭ ᱡᱟᱹᱨᱩᱲᱟ᱾ ᱢᱟᱛᱷᱟᱭ 23 ᱨᱮᱭᱟᱜ 23 ᱨᱮ ᱚᱸᱰᱮ ᱦᱚᱸ ᱡᱤᱥᱩ ᱢᱟᱹᱥᱤ ᱞᱟᱹᱭ ᱪᱮᱫ ᱟᱵᱚᱱ ᱠᱟᱱᱟ, ᱚᱸᱰᱮ ᱢᱮᱛᱟ ᱵᱚᱱ ᱠᱟᱱᱟ ᱡᱮ ᱟᱵᱚ ᱜᱮᱞᱟᱜ ᱦᱤᱸᱥ ᱮᱢᱚᱜ ᱡᱟᱹᱨᱩᱲ ᱛᱟᱵᱚᱱᱟ᱾ ᱤᱥᱚᱨ ᱮᱢ ᱠᱟᱛᱟᱭ ᱡᱟᱹᱨᱩᱲ ᱛᱟᱵᱚᱱᱟ, ᱚᱱᱟ ᱫᱚ ᱤᱥᱚᱨᱟᱜ ᱠᱟᱱᱟ᱾ ᱟᱨ ᱡᱩᱫᱤ ᱵᱟᱵᱚᱱ ᱮᱢᱮᱫ ᱠᱟᱱ ᱠᱷᱟᱱ, ᱚᱱᱮ ᱮᱱᱟᱱ ᱨᱮ ᱢᱟᱞᱟᱠᱤ ᱯᱩᱛᱷᱤ ᱨᱤᱧ ᱞᱟᱹᱭᱟᱫ ᱵᱚᱱ, ᱟᱵᱚ ᱫᱚ ᱠᱩᱢᱵᱽᱲᱩ ᱠᱟᱱᱟ ᱵᱚᱱ᱾ ᱚᱸᱰᱮ ᱤᱥᱚᱨ ᱵᱟᱵᱟ ᱟᱵᱚ ᱢᱤᱫᱴᱮᱱ ᱠᱩᱢᱵᱽᱲᱩ ᱞᱮᱠᱟᱭ ᱧᱮᱞᱮᱫ ᱵᱚᱱᱟ᱾ ᱦᱮᱸ, ᱫᱷᱟᱹᱨᱛᱤ ᱨᱮ ᱥᱮᱫ ᱛᱮᱫᱚ ᱯᱟᱥᱮᱡ ᱠᱩᱢᱵᱽᱲᱩ ᱫᱚ ᱵᱟᱵᱚᱱ ᱞᱮᱠᱷᱟᱜ ᱠᱟᱱᱟ, ᱢᱮᱱᱠᱷᱟᱱ ᱤᱥᱚᱨ ᱱᱚᱡᱚᱨ ᱨᱮ, ᱩᱱᱤᱭᱟᱜ ᱢᱮᱫ ᱥᱟᱢᱟᱝ ᱨᱮ ᱡᱩᱫᱤ ᱵᱟᱵᱚᱱ ᱮᱢᱮᱫ ᱠᱟᱱ ᱠᱷᱟᱱ ᱫᱚᱵᱚᱱ ᱠᱩᱢᱵᱽᱲᱩ ᱜᱮᱭᱟ᱾ ᱟᱨ ᱵᱚᱱ ᱮᱲᱮ ᱜᱮᱭᱟ ᱢᱮᱱᱛᱮ ᱥᱚᱥᱛᱚᱨᱮ ᱩᱫᱩᱜ ᱟᱵᱚᱱ ᱠᱟᱱᱟ, ᱞᱟᱹᱭ ᱟᱵᱚᱱ ᱠᱟᱱᱟᱭ᱾ ᱫᱮᱞᱟ, ᱚᱱᱟ ᱤᱭᱟᱹᱛᱮ ᱱᱚᱣᱟ 10 ᱦᱤᱸᱥ ᱟᱨ ᱪᱟᱸᱫᱟ ᱥᱮ ᱵᱷᱮᱸᱴ, ᱫᱟᱱ, ᱪᱟᱸᱫᱟ, ᱚᱱᱟ ᱠᱚ ᱵᱤᱥᱚᱭ ᱛᱮ ᱵᱚᱱ ᱧᱟᱢᱮᱫ ᱠᱟᱱᱟ ᱥᱮᱵᱚᱱ ᱪᱮᱫ ᱮᱫ ᱠᱟᱱᱟ, ᱤᱥᱚᱨ ᱠᱷᱚᱡᱚᱜ ᱠᱟᱱᱟᱭ ᱱᱚᱣᱟ ᱫᱚ᱾ ᱵᱚᱭᱦᱟ ᱟᱨ ᱢᱤᱥᱨᱟ, ᱟᱭᱢᱟ ᱦᱚᱲ ᱫᱚ ᱯᱟᱥᱮᱡ ᱟᱭᱢᱟ ᱞᱮᱠᱟᱱᱟᱜ ᱠᱩᱠᱞᱤ ᱢᱮᱱᱟᱜ ᱛᱟᱵᱚᱱᱟ, ᱟᱨ ᱥᱟᱹᱨᱤ ᱜᱮᱵᱚᱱ ᱠᱩᱠᱞᱤᱭᱮᱜᱼᱟ ᱡᱮ ᱱᱚᱣᱟ ᱠᱚ ᱯᱟᱭᱥᱟ ᱴᱟᱠᱟ, ᱱᱚᱣᱟ ᱠᱚ ᱫᱟᱱ ᱪᱟᱸᱫᱟ ᱠᱚᱢᱟ ᱤᱥᱚᱨ ᱢᱟ ᱵᱟᱭ ᱠᱷᱚᱡᱽ ᱠᱟᱱ, ᱛᱚᱵᱮ ᱪᱮᱫ ᱞᱟᱹᱜᱤᱫ ᱱᱚᱣᱟ ᱠᱚᱫᱚ ᱡᱟᱹᱨᱩᱲᱟ? ᱱᱩᱢᱮᱨᱤ ᱯᱩᱛᱷᱤ 18 ᱨᱮᱭᱟᱜ 21 ᱨᱮ ᱚᱸᱰᱮ ᱵᱚᱱ ᱯᱟᱲᱦᱟᱣ ᱞᱮᱠᱷᱟᱱ, ᱵᱚᱭᱦᱟ ᱟᱨ ᱢᱤᱥᱨᱟ, ᱵᱚᱱ ᱧᱟᱢᱟ ᱡᱮ ᱯᱟᱥᱴᱚᱨ, ᱦᱟᱯᱲᱟᱢ ᱟᱨ ᱪᱤᱪᱤᱫ ᱠᱚ ᱟᱨ ᱩᱱᱠᱩ ᱞᱟᱹᱜᱤᱫ ᱚᱠᱚᱭ ᱤᱥᱚᱨᱟᱜ ᱵᱷᱟᱜᱮ ᱥᱚᱢᱵᱟᱫ ᱠᱚ ᱯᱟᱥᱱᱟᱣᱮᱫ ᱠᱟᱱ, ᱵᱷᱟᱜᱮ ᱥᱚᱢᱵᱟᱫ ᱠᱟᱛᱷᱟ ᱠᱚ ᱡᱟᱹᱦᱤᱨᱮᱫ ᱠᱟᱱ, ᱢᱤᱫ ᱡᱟᱭᱜᱟ ᱠᱷᱚᱱ ᱮᱴᱟᱜ ᱡᱟᱭᱜᱟ ᱛᱮᱠᱚ ᱪᱟᱞᱟᱜ ᱠᱟᱱ ᱦᱚᱲ ᱠᱚ ᱞᱟᱹᱜᱤᱫ ᱱᱚᱣᱟ ᱠᱚᱫᱚ ᱪᱮᱫ ᱠᱟᱱᱟ? ᱵᱮᱵᱚᱦᱟᱨᱚᱜ ᱠᱟᱱᱟ᱾ ᱮᱱᱛᱮ ᱩᱱᱠᱩ ᱫᱚ ᱤᱥᱚᱨᱟᱜ ᱠᱚ ᱠᱟᱹᱢᱤᱭᱮᱫᱟ ᱟᱨ ᱚᱱᱟᱛᱮ ᱩᱱᱠᱩ ᱫᱚ ᱡᱤᱣᱮᱫ ᱠᱚ ᱛᱟᱦᱮᱱᱟ᱾ ᱥᱮᱫᱟᱭ ᱨᱮᱭᱟᱜ ᱠᱟᱹᱦᱱᱤ, ᱤᱥᱨᱟᱭᱮᱞ ᱦᱚᱲ ᱠᱚ ᱚᱠᱛᱮ ᱨᱮᱭᱟᱜ ᱠᱟᱹᱦᱱᱤ ᱵᱚᱱ ᱧᱮᱞ ᱞᱮᱠᱷᱟᱱ, ᱱᱟᱭᱠᱮ ᱠᱚᱫᱚ ᱚᱱᱟ ᱠᱚᱛᱮ ᱜᱮ ᱩᱱᱠᱩ ᱡᱤᱣᱮᱫ ᱠᱚ ᱛᱟᱦᱮᱱ ᱠᱟᱱ ᱛᱟᱦᱮᱱᱟ ᱥᱮᱠᱚ ᱡᱚᱢᱮᱫ ᱛᱟᱦᱮᱱᱟ᱾ ᱩᱱᱤ ᱫᱚ ᱜᱮᱡ ᱜᱩᱨᱤᱡᱟᱭ ᱜᱤᱨᱡᱟᱹ ᱚᱲᱟᱜ ᱨᱮ ᱥᱮ ᱚᱱᱟ ᱫᱟᱱ ᱯᱷᱤᱱ ᱠᱚᱨᱮ, ᱚᱱᱟ ᱠᱚᱨᱮᱭ ᱜᱮᱡ ᱜᱩᱨᱤᱡ ᱤᱭᱟᱹᱛᱮ ᱩᱱᱤ ᱫᱚ ᱚᱱᱟ ᱠᱚᱨᱮᱱᱟᱜ ᱠᱷᱚᱱ ᱡᱚᱢ ᱨᱮᱭᱟᱜ ᱞᱮᱠ ᱢᱮᱱᱟᱜ ᱛᱟᱭᱟ ᱥᱮ ᱮᱠᱛᱤᱭᱟᱹᱨᱮ ᱩᱱᱤ ᱫᱚ ᱮᱢ ᱦᱚᱪᱚ ᱠᱟᱱᱟᱭ᱾ ᱟᱨ ᱚᱱᱠᱟᱛᱮ ᱟᱵᱚ ᱦᱚᱸ ᱛᱮᱦᱮᱧ ᱩᱱᱠᱩ ᱟᱵᱚ ᱚᱠᱚᱭ ᱵᱚ ᱢᱮᱛᱟ ᱠᱚ ᱠᱟᱱ ᱯᱟᱥᱴᱚᱨ, ᱦᱟᱯᱲᱟᱢ ᱟᱨ ᱢᱟᱦᱟᱥᱚᱭ ᱠᱚ, ᱪᱤᱪᱤᱫ ᱠᱚ, ᱚᱠᱚᱭ ᱫᱚ ᱵᱷᱟᱹᱜᱤ ᱥᱚᱢᱵᱟᱫ ᱠᱟᱛᱷᱟ ᱠᱚ ᱦᱚᱲ ᱪᱮᱫ ᱠᱚᱨᱮ ᱟᱹᱰᱤ ᱵᱮᱥᱛᱚ ᱠᱚ ᱛᱟᱦᱮᱱ ᱠᱟᱱ, ᱩᱱᱠᱩ ᱠᱚ ᱞᱟᱹᱜᱤᱫ ᱱᱚᱣᱟ ᱠᱚ ᱯᱟᱭᱥᱟ ᱴᱟᱠᱟ ᱫᱚ ᱪᱤᱠᱟᱹᱜ ᱠᱟᱱᱟ? ᱵᱮᱵᱚᱦᱟᱨᱚᱜ ᱠᱟᱱᱟ᱾ ᱚᱱᱠᱟ ᱢᱮᱱᱛᱮ ᱛᱮᱦᱮᱧ ᱥᱚᱥᱛᱚᱨ ᱨᱮᱵᱚᱱ ᱪᱮᱫ ᱮᱫ ᱠᱟᱱᱟ᱾ ᱯᱟᱹᱦᱤᱞ ᱠᱚᱨᱤᱱᱛᱷᱤ 9 ᱨᱮᱭᱟᱜ 14 ᱨᱮᱵᱚᱱ ᱯᱟᱲᱦᱟᱣ ᱞᱮᱠᱷᱟᱱ ᱚᱸᱰᱮ ᱦᱚᱸᱵᱚᱱ ᱧᱟᱢᱟ, ᱤᱥᱚᱨᱟᱜ ᱠᱟᱹᱢᱤ ᱞᱟᱹᱜᱤᱫ ᱱᱟᱣᱟ ᱱᱟᱣᱟ ᱡᱟᱭᱜᱟ᱾ ᱛᱮᱦᱮᱧ ᱥᱟᱹᱨᱤᱜᱮ ᱜᱚᱴᱟ ᱫᱷᱟᱹᱨᱛᱤ ᱨᱮ ᱤᱥᱚᱨᱟᱜ ᱠᱟᱹᱢᱤ ᱪᱟᱞᱟᱜ ᱠᱟᱱᱟ᱾ ᱟᱢ ᱟᱨ ᱤᱧ ᱫᱚ ᱚᱱᱟ ᱡᱟᱭᱜᱟ ᱵᱟᱞᱟᱝ ᱥᱮᱴᱮᱨᱚᱜ ᱠᱟᱱᱟ, ᱢᱮᱱᱠᱷᱟᱱ ᱚᱸᱰᱮ ᱢᱤᱫ ᱦᱚᱲ ᱢᱮᱱᱟᱭᱟ, ᱤᱥᱚᱨ ᱦᱚᱛᱮᱛᱮ ᱚᱡᱚᱜ ᱦᱚᱪᱚ ᱟᱠᱟᱱᱟ, ᱩᱱᱤ ᱚᱸᱰᱮᱭ ᱪᱟᱞᱟᱜ ᱠᱟᱱᱟ ᱟᱨᱮ ᱯᱨᱚᱪᱟᱨ ᱫᱟ᱾ ᱛᱚᱵᱮ ᱚᱱᱟ ᱠᱚ ᱡᱟᱭᱜᱟ ᱨᱮ ᱟᱭᱢᱟ ᱦᱩᱭ ᱫᱟᱲᱮᱭᱟᱜᱼᱟ, ᱥᱠᱩᱞ ᱚᱲᱟᱜ ᱦᱚᱸ ᱵᱮᱱᱟᱣᱜ ᱠᱟᱱᱟ, ᱦᱩᱭ ᱫᱟᱲᱮᱭᱟᱜᱼᱟ ᱦᱚᱥᱯᱤᱴᱟᱞ ᱜᱮ ᱵᱮᱱᱟᱣᱜ ᱠᱟᱱᱟ, ᱟᱨ ᱦᱩᱭ ᱫᱟᱲᱮᱭᱟᱜᱼᱟ ᱟᱭᱢᱟ ᱞᱮᱠᱟᱱᱟᱜ ᱤᱥᱚᱨ ᱨᱮᱱ ᱦᱚᱲ ᱠᱚ ᱛᱟᱦᱮᱱᱚᱜ ᱞᱟᱹᱜᱤᱫ ᱚᱲᱟᱜ ᱠᱚᱦᱚᱸ ᱵᱮᱱᱟᱣ ᱦᱩᱭ ᱫᱟᱲᱮᱭᱟᱜᱼᱟ᱾ ᱚᱱᱟ ᱠᱚᱠᱚ ᱵᱮᱱᱟᱣᱮᱫ ᱠᱟᱱ ᱚᱸᱰᱮ ᱠᱚ ᱱᱚᱣᱟ ᱠᱚ ᱯᱚᱭᱥᱟ ᱠᱟᱹᱣᱰᱤ ᱫᱚ ᱪᱤᱠᱟᱹᱜ ᱠᱟᱱᱟ, ᱵᱮᱵᱚᱦᱟᱨᱚᱜ ᱠᱟᱱᱟ, ᱚᱱᱟ ᱨᱮ ᱠᱚ ᱞᱟᱲᱪᱟᱲ ᱫᱟ᱾ ᱟᱨ ᱚᱱᱠᱟᱛᱮ ᱤᱥᱚᱨᱟᱜ ᱠᱟᱹᱢᱤ ᱫᱚ ᱜᱚᱴᱟ ᱫᱷᱟᱹᱨᱛᱤ ᱨᱮ ᱪᱤᱠᱟᱹᱜ ᱠᱟᱱᱟ, ᱯᱟᱥᱱᱟᱣᱜ ᱠᱟᱱᱟ᱾ ᱛᱤᱱᱟᱹᱜ ᱠᱩᱥᱤ ᱟᱨ ᱨᱟᱹᱥᱠᱟᱹ ᱵᱚᱭᱦᱟ, ᱛᱮᱦᱮᱧ ᱟᱞᱟᱝ ᱱᱚᱰᱮ ᱫᱩᱲᱩᱵ ᱠᱟᱛᱮ ᱜᱮ ᱜᱚᱴᱟ ᱫᱷᱟᱹᱨᱛᱤ ᱨᱮᱭᱟᱜ ᱤᱥᱚᱨ ᱚᱠᱟᱭ ᱠᱷᱚᱡᱽ ᱠᱟᱱ, ᱚᱱᱟ ᱠᱟᱹᱢᱤ ᱨᱮ ᱟᱞᱟᱝ ᱦᱚᱸᱞᱟᱝ ᱥᱮᱞᱮᱫ ᱫᱟᱲᱮᱭᱟᱜ ᱠᱟᱱᱟ᱾ ᱛᱮᱦᱮᱧ ᱟᱭᱢᱟ ᱦᱚᱲ ᱵᱚᱱ ᱟᱸᱡᱚᱢ ᱠᱟᱜ ᱜᱮᱭᱟ ᱢᱤᱥᱚᱱ ᱨᱤᱯᱳᱨᱴ ᱥᱮ ᱢᱤᱥᱚᱱ ᱠᱟᱹᱦᱱᱤ᱾ ᱱᱚᱣᱟ ᱠᱚ ᱦᱚᱛᱮᱛᱮ ᱛᱤᱱᱟᱹᱜ ᱪᱮᱪᱮᱫᱟᱜ ᱵᱚᱱ ᱧᱟᱢᱮᱫ ᱠᱟᱱᱟ ᱡᱮ ᱜᱚᱴᱟ ᱫᱷᱟᱹᱨᱛᱤ ᱨᱮ ᱤᱥᱚᱨᱟᱜ ᱠᱟᱹᱢᱤ ᱛᱤᱱᱟᱹᱜ ᱩᱥᱟᱹᱨᱟ ᱞᱟᱦᱟᱜ ᱠᱟᱱᱟ ᱥᱮ ᱦᱩᱭᱩᱜ ᱠᱟᱱᱟ ᱢᱮᱱᱛᱮ᱾ ᱵᱚᱭᱦᱟ ᱟᱨ ᱢᱤᱥᱨᱟ, ᱱᱚᱣᱟ ᱟᱵᱚᱣᱟᱜ ᱠᱟᱹᱴᱤᱡ ᱠᱟᱹᱴᱤᱡ ᱫᱟᱱ ᱪᱟᱸᱫᱟ ᱠᱚ ᱚᱱᱟ ᱠᱚ ᱡᱟᱭᱜᱟ ᱨᱮ ᱥᱮᱴᱮᱨᱚᱜ ᱠᱟᱱᱟ ᱟᱨ ᱚᱱᱠᱟᱛᱮ ᱤᱥᱚᱨᱟᱜ ᱠᱟᱹᱢᱤ ᱫᱚ ᱞᱟᱦᱟᱜ ᱠᱟᱱᱟ᱾ ᱛᱚᱵᱮ ᱛᱤᱱᱟᱹᱜ ᱠᱩᱥᱤ ᱟᱨ ᱨᱟᱹᱥᱠᱟᱹ ᱨᱮᱭᱟᱜ ᱠᱟᱛᱷᱟ ᱛᱮᱦᱮᱧ ᱵᱚᱱ ᱪᱮᱫ ᱮᱫ ᱠᱟᱱᱟ ᱵᱚᱭᱦᱟ ᱟᱨ ᱢᱤᱥᱨᱟ᱾ ᱛᱚᱵᱮ ᱫᱮᱞᱟ ᱵᱚᱱ ᱤᱥᱚᱨ ᱟᱞᱚᱵᱚᱱ ᱮᱲᱮᱭᱮ ᱢᱟ, ᱤᱥᱚᱨ ᱟᱞᱚᱵᱚᱱ ᱨᱮᱡᱮ ᱢᱟ᱾ ᱚᱠᱟᱴᱟᱜ ᱫᱚ ᱤᱥᱚᱨᱟᱜ ᱠᱟᱱ, ᱚᱱᱟ ᱫᱚ ᱤᱥᱚᱨ ᱵᱚᱱ ᱮᱢ ᱨᱩᱣᱟᱹᱲ ᱠᱟᱛᱟᱭ ᱢᱟ᱾ ᱟᱨ ᱚᱱᱠᱟᱛᱮ ᱥᱮᱨᱢᱟ ᱠᱷᱚᱱ ᱟᱱᱮᱡ ᱫᱷᱟᱱᱮᱡ ᱵᱷᱚᱨ ᱵᱚᱱ ᱦᱟᱛᱟᱣ ᱢᱟ᱾ ᱱᱚᱣᱟ ᱫᱚ ᱤᱥᱚᱨᱟᱜ ᱦᱩᱠᱩᱢ ᱠᱟᱱᱟ, ᱤᱥᱚᱨᱟᱜ ᱜᱚᱜ ᱠᱟᱛᱷᱟ ᱠᱟᱱᱟ᱾ ᱟᱨ ᱤᱥᱚᱨᱟᱜ ᱜᱚᱜ ᱠᱟᱛᱷᱟ ᱫᱚ ᱛᱤᱥ ᱦᱚᱸ ᱵᱟᱝ ᱵᱮᱨᱛᱷᱟᱜᱼᱟ, ᱚᱱᱟ ᱫᱚ ᱯᱩᱨᱟᱹᱜ ᱛᱮᱜᱮ ᱛᱟᱦᱮᱱᱟ᱾ ᱮᱱᱛᱮ ᱥᱚᱥᱚ ᱨᱮᱵᱚᱱ ᱧᱟᱢᱮᱫ ᱠᱟᱱᱟ᱾ ᱛᱚᱵᱮ ᱵᱚᱭᱦᱟ ᱟᱨ ᱢᱤᱥᱨᱟ, ᱚᱠᱟ ᱞᱮᱠᱟᱱ ᱢᱚᱱ, ᱚᱠᱟ ᱞᱮᱠᱟᱱ ᱚᱱᱛᱚᱨ ᱛᱮ ᱛᱮᱦᱮᱧ ᱱᱚᱣᱟ ᱫᱟᱱ ᱪᱟᱸᱫᱟ ᱠᱚ ᱥᱮ ᱜᱮᱞ ᱦᱤᱸᱥ ᱠᱚ ᱤᱥᱚᱨ ᱫᱚ ᱨᱩᱣᱟᱹᱲ ᱠᱟᱛᱟᱭ ᱦᱩᱭᱩᱜᱼᱟ ᱥᱮ ᱮᱢ ᱠᱟᱛᱟᱭ ᱦᱩᱭᱩᱜᱼᱟ? ᱫᱮᱞᱟ ᱵᱚᱱ ᱧᱮᱞᱟ ᱥᱮ ᱮᱢᱚᱜ ᱡᱟᱹᱨᱩᱲᱟ᱾ ᱫᱚᱥᱟᱨ ᱠᱚᱨᱚᱱᱛᱷᱤ 9 ᱨᱮᱭᱟᱜ 7 ᱨᱮ ᱚᱸᱰᱮ ᱵᱚᱱ ᱯᱟᱲᱦᱟᱣ ᱞᱮᱠᱷᱟᱱ, ᱯᱟᱲᱦᱟᱣ ᱟᱸᱡᱚᱢ ᱵᱚᱱᱟ᱾ ᱱᱚᱰᱮ ᱱᱚᱝᱠᱟᱭ ᱢᱮᱱᱮᱫ ᱠᱟᱱᱟ, ᱢᱤᱢᱤᱫ ᱦᱚᱲ ᱫᱚ ᱚᱱᱛᱚᱨ ᱨᱮᱭᱮ ᱱᱤᱴᱟᱹᱠᱟᱣᱟᱱ ᱞᱮᱠᱟᱭ ᱢᱟᱭ, ᱢᱚᱱ ᱫᱩᱠ ᱛᱮ ᱥᱮ ᱡᱚᱨᱢᱚᱴ ᱛᱮᱫᱚ ᱟᱞᱚ, ᱮᱱᱛᱮ ᱠᱷᱟᱨᱥᱟᱞᱟ ᱮᱢᱚᱜ ᱠᱚᱜᱮ ᱤᱥᱚᱨ ᱫᱚᱭ ᱫᱩᱞᱟᱹᱲᱮᱫ ᱠᱚᱣᱟ᱾ ᱵᱚᱭᱦᱟ ᱟᱨ ᱢᱤᱥᱨᱟ, ᱟᱞᱚᱵᱚᱱ ᱫᱩᱠᱩᱜ ᱢᱟ᱾ ᱥᱟᱹᱨᱤᱜᱮ, 1000 ᱠᱷᱚᱱ 100 ᱴᱟᱠᱟᱢ ᱮᱢ ᱜᱤᱰᱤ ᱠᱟᱜᱼᱟ, ᱱᱚᱣᱟ ᱫᱚ ᱟᱹᱰᱤ ᱫᱩᱠ ᱜᱮ ᱟᱹᱭᱠᱟᱹᱜᱼᱟ, 100 ᱴᱟᱠᱟᱢ ᱮᱢᱚᱜ ᱫᱚ᱾ ᱢᱮᱱᱠᱷᱟᱱ ᱵᱚᱭᱦᱟ ᱢᱤᱥᱨᱟ, ᱱᱚᱣᱟ ᱨᱮ ᱛᱤᱱᱟᱹᱜ ᱟᱭᱢᱟ ᱵᱷᱚᱨ ᱢᱮᱱᱟᱜᱼᱟ, ᱚᱱᱟ ᱫᱚ ᱚᱠᱚᱭ ᱮᱢᱚᱜ ᱠᱟᱱ ᱟᱨ ᱵᱷᱚᱨᱮ ᱧᱟᱢ ᱟᱠᱟᱫ, ᱩᱱᱤ ᱦᱚᱲ ᱜᱮ ᱵᱟᱰᱟᱭᱟ᱾ ᱛᱚᱵᱮᱧ ᱞᱟᱹᱭ ᱟᱵᱚᱱ ᱠᱟᱱᱟ, ᱵᱚᱭᱦᱟ ᱟᱨ ᱢᱤᱥᱨᱟ, 100 ᱥᱮ 1000 ᱠᱷᱚᱱ 100 ᱴᱟᱠᱟᱢ ᱮᱢᱚᱜ ᱨᱮ 1 ᱴᱟᱠᱟ ᱦᱚᱸ ᱟᱞᱚᱢ ᱥᱟᱵ ᱫᱚᱦᱚᱭᱟ᱾ 99 ᱴᱟᱠᱟᱢ ᱮᱢ ᱠᱷᱟᱱ ᱚᱱᱟ ᱫᱚ 100 ᱴᱟᱠᱟ ᱫᱚ ᱵᱟᱝ ᱞᱮᱠᱷᱟᱜᱼᱟ᱾ ᱚᱱᱠᱟᱜᱮ ᱚᱠᱟᱴᱟᱜ ᱤᱥᱚᱨᱟᱜ ᱜᱮᱞᱟᱜ ᱦᱤᱸᱥ ᱠᱟᱱ, ᱚᱱᱟ ᱠᱷᱚᱱ ᱢᱤᱫ ᱦᱤᱸᱥ ᱫᱚ ᱚᱱᱮ ᱠᱚ ᱢᱮᱱ ᱞᱮᱠᱟ ᱩᱴᱤ ᱩᱴᱤ ᱥᱚᱝ ᱠᱟᱛᱮ ᱤᱥᱚᱨ ᱚᱱᱟ ᱮᱢᱟᱭ ᱞᱮᱠ ᱠᱟᱱᱟ᱾ ᱟᱨ ᱚᱱᱠᱟ ᱛᱮᱜᱮ ᱤᱥᱚᱨ ᱫᱚ ᱟᱵᱚᱣᱟᱜ ᱵᱤᱥᱣᱟᱹᱥ ᱧᱮᱞᱛᱮ ᱩᱱᱤ ᱫᱚ ᱥᱮᱨᱢᱟ ᱠᱷᱚᱱ ᱠᱷᱤᱲᱠᱤ ᱫᱩᱣᱟᱹᱨ ᱡᱷᱤᱡ ᱠᱟᱛᱮ ᱟᱵᱚ ᱵᱷᱚᱨᱫᱟᱱ ᱠᱚᱭ ᱪᱤᱠᱟᱹ ᱵᱚᱱᱟᱭ, ᱫᱩᱞ ᱟᱵᱚᱱᱟᱭ᱾ ᱟᱨ ᱚᱱᱮ ᱠᱚ ᱢᱮᱱ ᱞᱮᱠᱟ 100 ᱴᱟᱠᱟ ᱠᱷᱚᱱ 1 ᱴᱟᱠᱟᱢ ᱥᱟᱵ ᱫᱚᱦᱚᱭ ᱠᱷᱟᱱ, ᱚᱱᱟ ᱫᱚ ᱯᱩᱨᱟᱹᱯᱩᱨᱤ ᱢᱤᱫ ᱦᱟᱹᱴᱤᱧ ᱥᱮ ᱜᱮᱞᱟᱜ ᱦᱟᱹᱴᱤᱧ ᱠᱷᱚᱱ ᱢᱤᱫ ᱦᱟᱹᱴᱤᱧ ᱫᱚ ᱵᱟᱝ ᱞᱮᱠᱷᱟᱜᱼᱟ, ᱵᱚᱭᱦᱟ ᱢᱤᱥᱨᱟ᱾ ᱟᱨ ᱚᱱᱟ ᱛᱮᱜᱮ ᱥᱚᱥᱛᱚᱨ ᱨᱮᱫᱚᱭ ᱢᱮᱱᱫᱟ, ᱟᱯᱮ ᱫᱚᱯᱮ ᱨᱮᱡᱮᱧ ᱠᱟᱱᱟ, ᱮᱲᱮᱭᱮᱫᱤᱧ ᱠᱟᱱᱟ ᱯᱮ, ᱠᱩᱢᱵᱽᱲᱩ ᱠᱟᱱᱟ ᱯᱮ ᱢᱮᱱᱛᱮ᱾ ᱚᱱᱟ ᱤᱭᱟᱹᱛᱮ 1 ᱴᱟᱠᱟ ᱦᱚᱸ ᱚᱸᱰᱮ ᱫᱚ ᱠᱚᱢᱚᱜ ᱵᱟᱝ ᱡᱟᱹᱨᱩᱲᱟ᱾ ᱛᱤᱱᱟᱹᱜ ᱠᱟᱱᱟ ᱦᱤᱥᱟᱹᱵ, ᱚᱱᱟ ᱦᱤᱥᱟᱹᱵ ᱠᱟᱛᱮ ᱚᱱᱟ ᱫᱚ ᱮᱢᱚᱜ ᱞᱮᱠ ᱠᱟᱱ ᱛᱟᱵᱚᱱᱟ᱾ ᱱᱚᱝᱠᱟ ᱥᱚᱥᱛᱚᱨ ᱠᱷᱚᱱ ᱪᱮᱪᱮᱫ ᱟᱜ ᱵᱚᱱ ᱧᱟᱢᱮᱫ ᱠᱟᱱᱟ᱾ ᱱᱤᱛ ᱵᱚᱱ ᱯᱟᱲᱦᱟᱣ ᱠᱮᱫ ᱱᱚᱰᱮ, ᱢᱤᱢᱤᱫ ᱦᱚᱲ ᱫᱚ ᱚᱱᱛᱚᱨ ᱨᱮ ᱱᱤᱴᱟᱹᱠᱟᱣ ᱞᱮᱠᱟᱭ ᱢᱟᱭ᱾ ᱪᱮᱫ ᱞᱮᱠᱟ ᱥᱚᱥᱛᱚᱨ ᱨᱮ ᱪᱮᱫ ᱟᱵᱚᱱ ᱠᱟᱱᱟ, ᱚᱱᱠᱟ ᱟᱵᱚ ᱫᱚ ᱥᱮᱱᱚᱜ ᱨᱮᱭᱟᱜ ᱥᱮ ᱛᱟᱲᱟᱢ ᱨᱮᱭᱟᱜ ᱞᱮᱠ ᱠᱟᱱ ᱛᱟᱵᱚᱱᱟ᱾ ᱛᱚᱵᱮ ᱟᱹᱱᱤᱡ ᱚᱱᱮ ᱠᱚ ᱢᱮᱱ ᱞᱮᱠᱟ 100% ᱵᱷᱚᱨᱫᱟᱱ ᱫᱚᱵᱚᱱ ᱧᱟᱢᱟ᱾ ᱟᱵᱚᱨᱮᱱ ᱡᱤᱣᱮᱫ ᱤᱥᱚᱨ ᱵᱟᱵᱟ ᱫᱚ ᱟᱹᱰᱤ ᱦᱟᱦᱟᱲᱟᱱᱤᱡ ᱤᱥᱚᱨ ᱵᱟᱵᱟ ᱠᱟᱱᱟᱭ᱾ ᱟᱨ ᱩᱱᱤ ᱫᱚ ᱟᱹᱰᱤ, ᱪᱮᱫ ᱞᱮᱠᱟ ᱠᱚ ᱢᱮᱱᱟ, ᱤᱝᱞᱤᱥ ᱛᱮᱠᱚ ᱢᱮᱱᱟ, "Our God is a God of order." ᱩᱱᱤ ᱫᱚ ᱚᱨᱰᱟᱨ ᱨᱮᱱ ᱠᱟᱱᱟᱭ᱾ ᱩᱱᱤ ᱫᱚ ᱩᱴᱤ ᱩᱴᱤ ᱦᱤᱥᱟᱹᱵ ᱮ ᱦᱟᱛᱟᱣᱟ, ᱩᱴᱤ ᱩᱴᱤ ᱦᱤᱥᱟᱹᱵ ᱮ ᱦᱟᱛᱟᱣᱟ᱾ ᱪᱮᱫ ᱮᱢ ᱮᱢᱟᱭ ᱠᱟᱱᱟ, ᱪᱮᱫ ᱵᱟᱢ ᱮᱢᱟᱭ ᱠᱟᱱᱟ, ᱚᱠᱟᱴᱟᱜ ᱮᱢ ᱥᱟᱵ ᱫᱚᱦᱚᱭᱮᱫᱟ ᱟᱨ ᱚᱠᱟᱴᱟᱜ ᱨᱮᱭᱟᱜ ᱜᱮᱞ ᱦᱤᱥᱟᱹᱵ ᱮᱢ ᱮᱢᱚᱜ ᱠᱟᱱᱟ ᱥᱮ ᱵᱟᱢ ᱮᱢᱚᱜ ᱠᱟᱱᱟ, ᱩᱱᱤ ᱤᱥᱚᱨ ᱵᱟᱵᱟ ᱫᱚ ᱟᱢ ᱡᱚᱛᱚᱭ ᱧᱮᱞᱮᱫ ᱢᱮ ᱠᱟᱱᱟ ᱟᱨ ᱡᱚᱛᱚ ᱨᱮᱭᱟᱜ ᱦᱤᱥᱟᱹᱵ ᱮ ᱦᱟᱛᱟᱣᱟ ᱟᱢ ᱴᱷᱮᱡ ᱠᱷᱚᱱ᱾ ᱴᱷᱤᱠ ᱚᱱᱟ ᱤᱭᱟᱹ ᱛᱮᱜᱮ ᱟᱵᱚ ᱫᱚ ᱟᱹᱰᱤ ᱦᱩᱸᱥᱤᱭᱟᱹᱨ ᱛᱟᱦᱮᱱ ᱞᱮᱠ ᱠᱟᱱ ᱛᱟᱵᱚᱱᱟ, ᱵᱚᱭᱦᱟ ᱟᱨ ᱢᱤᱥᱨᱟ᱾ ᱫᱮᱞᱟ, ᱱᱚᱣᱟ ᱠᱷᱟᱴᱚ ᱪᱤᱪᱤᱫᱟᱜ ᱛᱮᱵᱚᱱ ᱟᱣᱫᱷᱟᱱᱚᱜ ᱢᱟ, ᱱᱚᱣᱟ ᱠᱷᱟᱴᱚ ᱪᱤᱪᱤᱫᱟᱜ ᱛᱮᱵᱚᱱ ᱪᱮᱫ ᱢᱟ ᱡᱮ ᱤᱥᱚᱨ ᱫᱚ ᱟᱵᱚ ᱠᱷᱚᱱ ᱪᱮᱫ ᱮ ᱠᱷᱚᱡᱽ ᱠᱟᱱᱟ ᱟᱨ ᱤᱥᱚᱨᱟᱜ 10 ᱦᱟᱹᱴᱤᱧ ᱫᱚ ᱪᱮᱫ ᱠᱟᱱᱟ ᱟᱨ ᱚᱱᱟ ᱨᱮᱫᱚ ᱪᱮᱫ ᱯᱷᱟᱭᱫᱟ ᱢᱮᱱᱟᱜᱼᱟ ᱢᱮᱱᱛᱮ ᱱᱚᱣᱟ ᱠᱷᱟᱴᱚ ᱵᱷᱤᱰᱤᱭᱳ ᱛᱮᱵᱚᱱ ᱪᱮᱫ ᱠᱮᱫᱟ, ᱵᱚᱭᱦᱟ ᱟᱨ ᱢᱤᱥᱨᱟ᱾ ᱱᱚᱣᱟ ᱢᱚᱱᱮ ᱨᱮ ᱡᱚᱜᱟᱣ ᱫᱚᱦᱚ ᱠᱟᱛᱟ ᱵᱚᱱ ᱯᱮ ᱟᱨ ᱚᱱᱟ ᱞᱮᱠᱟ ᱪᱮᱠᱟᱭ ᱛᱟᱵᱚᱱ ᱯᱮ᱾ ᱛᱚᱵᱮ ᱟᱹᱱᱤᱡ ᱟᱵᱚ ᱫᱚ ᱡᱤᱥᱩ ᱢᱟᱹᱥᱤ ᱥᱮ ᱤᱥᱚᱨ ᱵᱟᱵᱟ ᱴᱷᱮᱱ ᱠᱷᱚᱱ ᱵᱷᱚᱨ ᱵᱚᱱ ᱧᱟᱢ ᱫᱟᱲᱮᱭᱟᱜᱼᱟ᱾ ᱟᱥᱚᱜ ᱠᱟᱹᱱᱟᱹᱧ ᱱᱚᱣᱟ ᱠᱷᱟᱴᱚ ᱪᱤᱪᱤᱫᱟᱜ ᱛᱮ ᱟᱯᱮ ᱥᱟᱱᱟᱢ ᱠᱚᱯᱮ ᱪᱮᱫ ᱠᱮᱫᱟ ᱟᱨ ᱤᱥᱚᱨ ᱟᱯᱮ ᱥᱟᱱᱟᱢ ᱠᱚ ᱜᱚᱲᱚ ᱟᱨ ᱯᱮ ᱵᱷᱚᱨ ᱟᱯᱮ ᱢᱟ᱾ ᱟᱨᱦᱚᱸ ᱱᱚᱝᱠᱟ ᱜᱮ ᱟᱭᱢᱟ ᱵᱷᱤᱰᱤᱭᱳᱧ ᱵᱮᱱᱟᱣᱟ᱾ ᱟᱫᱚ ᱚᱱᱟ ᱵᱮᱱᱟᱣ ᱞᱟᱹᱜᱤᱫ ᱫᱟᱭᱟ ᱠᱟᱛᱮ ᱱᱚᱣᱟ ᱵᱷᱤᱰᱤᱭᱳ ᱠᱚ ᱚᱠᱟᱧ ᱠᱩᱞ ᱟᱯᱮ ᱠᱟᱱ ᱦᱟᱹᱴᱤᱧ ᱛᱟᱵᱚᱱ ᱯᱮ ᱟᱰᱮᱯᱟᱥᱮ ᱨᱮᱱ ᱵᱚᱭᱦᱟ ᱢᱤᱥᱨᱟ ᱠᱚ ᱛᱩᱞᱩᱡ, ᱡᱮᱢᱚᱱ ᱩᱱᱠᱩ ᱦᱚᱸᱠᱚ ᱪᱮᱫ ᱱᱚᱣᱟ ᱠᱚ ᱵᱤᱥᱚᱭ ᱛᱮ ᱟᱨ ᱩᱱᱠᱩ ᱦᱚᱸ ᱤᱥᱚᱨ ᱠᱚ ᱥᱟᱨᱦᱟᱣᱮ᱾ ᱢᱟ ᱟᱯᱮ ᱥᱟᱱᱟᱢ ᱠᱚ ᱤᱧ ᱥᱮᱫ ᱠᱷᱚᱱ ᱟᱭᱢᱟ ᱟᱭᱢᱟ ᱜᱩᱱᱢᱟᱱ ᱡᱚᱦᱟᱨ ᱟᱨ ᱟᱯᱮ ᱴᱷᱮᱱ ᱠᱷᱚᱱ ᱵᱤᱫᱟᱹᱭ ᱤᱧ ᱦᱟᱛᱟᱣᱮᱫ ᱠᱟᱱᱟ᱾